ᱤᱥᱥᱚᱨ ᱫᱚ ᱥᱤᱧ ᱧᱤᱫᱟᱹ ᱚᱠᱚᱭ ᱫᱚ ᱩᱱᱤᱭ ᱵᱟᱪᱷᱟᱣ ᱟᱠᱟᱫ ᱠᱚ ᱟᱨ ᱩᱱᱤ ᱴᱷᱮᱡ ᱠᱚ ᱪᱤᱠᱟᱹᱭᱮᱫᱟ? ᱫᱚᱦᱟᱭ ᱫᱟᱠᱚ, ᱠᱚᱭ ᱡᱚᱝ ᱠᱟᱱᱟ ᱠᱚ᱾ ᱪᱮᱫᱟᱜ? ᱪᱮᱫ ᱵᱟᱭ ᱟᱸᱡᱚᱢ ᱛᱟᱠᱚᱣᱟ? ᱯᱨᱚᱵᱷᱩ ᱵᱟᱭᱵᱮᱞᱮ ᱢᱮᱱᱮᱫ ᱠᱟᱱᱟ, ᱡᱤᱥᱩ ᱢᱟᱹᱥᱤ ᱢᱮᱱᱮᱫ ᱠᱟᱱᱟ, ᱩᱥᱟᱹᱨᱟ ᱜᱮ ᱚᱱᱟ ᱨᱮᱭᱟᱜ ᱨᱚᱲ ᱨᱩᱣᱟᱹᱲᱮ ᱮᱢᱟ ᱠᱚᱣᱟ᱾ ᱟᱢᱮᱱ᱾ ᱩᱥᱟᱹᱨᱟ ᱜᱮ ᱚᱱᱟ ᱨᱮᱭᱟᱜ ᱨᱚᱲ ᱨᱩᱣᱟᱹᱲᱮ ᱮᱢᱟ ᱠᱚᱣᱟ, ᱵᱟᱭ ᱵᱤᱞᱚᱢᱟ᱾ ᱢᱤᱫ ᱫᱚᱢ ᱵᱟᱭᱵᱮᱞ ᱨᱮ ᱱᱚᱝᱠᱟᱱᱟᱜ ᱜᱷᱚᱴᱚᱱᱟ ᱢᱮᱱᱟᱜᱼᱟ, ᱢᱤᱫᱴᱮᱱ ᱦᱚᱲ ᱟᱹᱰᱤ ᱠᱟᱡᱟᱠ ᱮ ᱠᱚᱭ ᱡᱚᱝᱮᱫ ᱠᱟᱱ ᱛᱟᱦᱮᱸ ᱠᱟᱱᱟ, ᱫᱤᱱ ᱨᱮ ᱯᱮ ᱫᱚᱢ᱾ ᱢᱟᱥᱮ ᱞᱟᱹᱭ ᱛᱟᱵᱚᱱ ᱯᱮ, ᱡᱟᱦᱟᱸᱭ ᱵᱚᱱ ᱫᱤᱥᱟᱹᱭᱮᱫᱮ ᱠᱟᱱᱟ, ᱫᱤᱱ ᱨᱮ ᱯᱮ ᱫᱚᱢ ᱠᱚᱭ ᱡᱚᱝ ᱦᱚᱲ? ᱦᱮᱸ, ᱫᱟᱱᱤᱭᱮᱞ᱾ ᱣᱟᱦ, ᱛᱟᱨ ᱢᱟᱱᱮ ᱵᱟᱭᱵᱮᱞ ᱵᱚᱱ ᱯᱟᱲᱦᱟᱜ ᱠᱟᱱ ᱜᱮᱭᱟ᱾ ᱫᱟᱱᱤᱭᱮᱞ᱾ ᱟᱨ ᱱᱚᱝᱠᱟ ᱦᱩᱭᱱᱟ, ᱩᱱᱤᱭᱟᱜ ᱠᱚᱭ ᱡᱚᱝ ᱫᱚ ᱟᱴᱠᱟᱣ ᱛᱟᱦᱮᱸ ᱠᱟᱱ ᱛᱟᱦᱮᱸ ᱠᱟᱱᱟ ᱪᱮᱛᱟᱱ ᱥᱮᱨᱢᱟ ᱨᱮ, ᱵᱟᱝ ᱯᱟᱨᱚᱢᱚᱜ ᱠᱟᱱ ᱛᱟᱦᱮᱸ ᱠᱟᱱᱟ, ᱦᱟᱱᱛᱮ ᱤᱥᱚᱨ ᱴᱷᱮᱱ ᱵᱟᱝ ᱥᱮᱴᱮᱨᱚᱜ ᱠᱟᱱ ᱛᱟᱦᱮᱸ ᱠᱟᱱᱟ᱾ ᱟᱨ ᱚᱱᱟ ᱞᱟᱹᱜᱤᱫ ᱛᱮ ᱢᱤᱫᱴᱮᱱ ᱫᱩᱛ ᱚᱸᱰᱮ ᱯᱷᱮᱰ ᱮᱱᱟ, ᱟᱨ ᱩᱱᱤ ᱚᱠᱚᱭᱴᱟᱜ ᱟᱴᱠᱟᱣᱤᱡ ᱫᱩᱥᱴ ᱥᱚᱠᱛᱤ ᱛᱟᱦᱮᱸ ᱠᱟᱱ, ᱩᱱᱤ ᱥᱚᱸᱜᱮ ᱞᱟᱹᱲᱦᱟᱹᱭ ᱞᱮᱱᱟ᱾ ᱦᱟᱞᱮᱞᱩᱭᱟ᱾ ᱫᱤᱱ ᱥᱤᱧ ᱟᱨ ᱧᱤᱫᱟᱹ ᱡᱟᱦᱟᱸᱭ ᱠᱚ ᱫᱚᱦᱟᱭᱮᱫ ᱠᱟᱱ, ᱤᱥᱚᱨ ᱵᱟ ᱩᱱᱠᱩᱣᱟᱜ ᱫᱚᱦᱟᱭ ᱟᱸᱡᱚᱢᱟ᱾ ᱫᱟᱱᱤᱭᱮᱞ ᱢᱤᱫᱴᱮᱱ ᱫᱷᱚᱨᱚᱢ ᱦᱚᱲᱮ ᱛᱟᱦᱮᱸ ᱠᱟᱱᱟ, ᱟᱹᱰᱤ ᱢᱚᱡᱽ ᱦᱚᱲᱮ ᱛᱟᱦᱮᱸ ᱠᱟᱱᱟ, ᱟᱨ ᱤᱥᱚᱨ ᱵᱟᱵᱟᱭ ᱵᱚᱛᱚᱨᱟᱭ ᱠᱟᱱ ᱛᱟᱦᱮᱸ ᱠᱟᱱᱟ, ᱟᱨ ᱤᱥᱚᱨᱟᱜ ᱠᱟᱛᱷᱟ ᱞᱮᱠᱟ ᱡᱤᱭᱚᱱᱮ ᱠᱷᱮᱢᱟᱣᱮᱫ ᱠᱟᱱ ᱛᱟᱦᱮᱸ ᱠᱟᱱᱟ᱾ ᱢᱮᱱᱠᱷᱟᱱ ᱫᱟᱱᱤᱭᱮᱞ ᱨᱮ ᱟᱨ ᱡᱤᱥᱩ ᱢᱟᱹᱥᱤᱭᱟᱜ ᱵᱚᱞᱤᱫᱟᱱ ᱛᱟᱭᱚᱢ ᱨᱮᱱ ᱦᱚᱲ ᱠᱚᱨᱮ ᱟᱹᱰᱤ ᱢᱟᱨᱟᱝ ᱵᱷᱮᱜᱟᱨ ᱢᱮᱱᱟᱜᱼᱟ᱾ ᱱᱚᱣᱟ ᱵᱩᱡᱷᱟᱹᱣ ᱨᱮᱭᱟᱜ ᱡᱟᱹᱨᱩᱲ ᱢᱮᱱᱟᱜᱼᱟ᱾ ᱚᱠᱚᱭ ᱫᱚ ᱡᱤᱥᱩ ᱢᱟᱹᱥᱤ ᱦᱚᱛᱮ ᱛᱮ ᱫᱟᱭᱟ ᱛᱮ ᱵᱟᱧᱪᱟᱣ ᱠᱚ ᱧᱟᱢ ᱟᱠᱟᱫ, ᱩᱱᱠᱩ ᱞᱟᱹᱜᱤᱫ ᱛᱮ ᱟᱹᱰᱤ ᱢᱚᱡᱽ ᱟᱨ ᱟᱹᱰᱤ ᱢᱟᱨᱟᱝ ᱥᱟᱸᱫᱮᱥ ᱢᱮᱱᱟᱜᱼᱟ᱾ ᱚᱱᱟ ᱥᱟᱸᱫᱮᱥ ᱫᱚ ᱠᱟᱱᱟ, ᱟᱢᱟᱜ ᱠᱚᱭ ᱡᱚᱝ ᱫᱩᱥᱴ ᱟᱛᱢᱟ ᱵᱟᱭ ᱟᱴᱠᱟᱣ ᱫᱟᱲᱮᱭᱟᱜᱼᱟ᱾ ᱦᱟᱞᱮᱞᱩᱭᱟ, ᱵᱟᱭ ᱟᱴᱠᱟᱣ ᱫᱟᱲᱮᱭᱟᱜᱼᱟ᱾ ᱪᱮᱫᱟᱜ ᱡᱮ ᱟᱢ ᱨᱮ ᱚᱠᱚᱭᱮ ᱛᱟᱦᱮᱱ ᱠᱟᱱ ᱱᱤᱛᱚᱜ ᱫᱚ, ᱩᱱᱤ ᱫᱚ ᱤᱥᱚᱨ ᱨᱮᱱ ᱡᱤᱣ ᱠᱟᱱᱟᱭ, ᱥᱚᱱᱚᱛ ᱟᱛᱢᱟ ᱠᱟᱱᱟᱭ᱾ ᱟᱢᱮᱱ᱾ ᱤᱥᱚᱨᱟᱜ ᱟᱛᱢᱟ ᱠᱟᱱᱟᱭ᱾ ᱤᱥᱚᱨᱟᱜ ᱟᱛᱢᱟ ᱜᱮ ᱟᱢ ᱫᱚᱭ ᱮᱢ ᱦᱟᱹᱴᱤᱧ ᱠᱟᱣᱟᱫ ᱢᱮᱭᱟ᱾ ᱱᱤᱛᱚᱜ ᱫᱚ ᱩᱱᱤᱭᱟᱜ ᱟᱛᱢᱟ ᱨᱮ ᱦᱩᱭ ᱠᱟᱛᱮ ᱟᱢᱮᱢ ᱠᱚᱭ ᱡᱚᱝᱮᱫ ᱠᱟᱱᱟ, ᱟᱨ ᱟᱢᱟᱜ ᱠᱚᱭ ᱡᱚᱝ ᱫᱚ ᱰᱟᱭᱨᱮᱠᱴ ᱯᱨᱚᱵᱷᱩ ᱜᱮ ᱟᱸᱡᱚᱢᱮᱫ ᱠᱟᱱᱟ᱾ ᱦᱟᱞᱮᱞᱩᱭᱟ, ᱯᱨᱚᱵᱷᱩ ᱜᱮ ᱟᱸᱡᱚᱢᱮᱫ ᱠᱟᱱᱟ᱾ ᱚᱱᱟᱛᱮ ᱟᱹᱰᱤ ᱢᱟᱨᱟᱝ, ᱚᱱᱟ ᱥᱚᱢᱚᱭ ᱟᱨ ᱱᱤᱭᱟᱹ ᱥᱚᱢᱚᱭ ᱨᱮᱱ ᱦᱚᱲ ᱨᱮ ᱢᱤᱫᱴᱮᱱ ᱢᱟᱨᱟᱝ ᱵᱷᱮᱜᱟᱨ ᱢᱮᱱᱟᱜᱼᱟ᱾ ᱟᱢᱟᱜ ᱠᱚᱭ ᱡᱚᱝ ᱛᱮ ᱫᱩᱥᱴ ᱟᱛᱢᱟᱭ ᱫᱟᱹᱲᱟ, ᱢᱮᱱᱠᱷᱟᱱ ᱫᱩᱥᱴ ᱟᱛᱢᱟ ᱟᱢᱟᱜ ᱠᱚᱭ ᱡᱚᱝ ᱵᱟᱭ ᱟᱴᱠᱟᱣ ᱫᱚᱦᱚ ᱫᱟᱲᱮᱭᱟᱜᱼᱟ᱾ ᱤᱥᱚᱨ ᱴᱷᱮᱱ ᱵᱟᱝ ᱥᱮᱴᱮᱨᱚᱜ ᱚᱱᱠᱟᱱ ᱠᱟᱛᱷᱟ ᱜᱮ ᱵᱟᱝ ᱠᱟᱱᱟ᱾ ᱟᱢᱟᱜ ᱠᱚᱭ ᱡᱚᱝ ᱥᱮᱴᱮᱨᱚᱜᱼᱟ, ᱪᱟᱞᱟᱜᱼᱟ᱾ ᱟᱢᱮ ᱦᱚᱦᱚ ᱵᱷᱮᱜᱟᱨ ᱠᱟᱜ ᱢᱮᱭᱟ, ᱟᱢᱮ ᱵᱟᱪᱷᱟᱣ ᱠᱟᱜ ᱢᱮᱭᱟ, ᱟᱢᱮ ᱫᱩᱞᱟᱹᱲ ᱠᱟᱜ ᱢᱮᱭᱟ, ᱟᱭᱟᱜ ᱟᱛᱢᱟ ᱟᱢᱮ ᱮᱢ ᱠᱟᱜ ᱢᱮᱭᱟ᱾ ᱨᱳᱢᱤ ᱨᱮ 8 ᱦᱟᱹᱴᱤᱧ ᱨᱮ ᱚᱸᱰᱮ ᱟᱵᱚ ᱵᱚᱱ ᱯᱟᱲᱦᱟᱣ ᱞᱮᱠᱷᱟᱡ, ᱵᱟᱭᱵᱮᱞ ᱮ ᱢᱮᱱᱮᱫ ᱠᱟᱱᱟ ᱡᱮ ᱛᱤᱱᱨᱮ ᱟᱢ ᱠᱚᱭ ᱡᱚᱝ ᱵᱟᱢ ᱫᱟᱲᱮᱭᱟᱜ ᱠᱟᱱᱟ, ᱛᱚᱵᱮ ᱩᱱᱨᱮ ᱥᱚᱱᱚᱛ ᱡᱤᱣᱮ ᱠᱚᱭ ᱡᱚᱝᱮᱫ ᱠᱟᱱᱟ᱾ ᱦᱟᱞᱮᱞᱩᱭᱟ! ᱟᱢ ᱨᱮ ᱢᱮᱱᱟᱭ ᱤᱥᱚᱨ ᱨᱮᱱ ᱟᱛᱢᱟᱭᱮ ᱠᱚᱭ ᱡᱚᱝᱮᱫ ᱠᱟᱱᱟ, ᱟᱨ ᱩᱱᱤ ᱱᱚᱝᱠᱟᱭ ᱠᱚᱭ ᱡᱚᱝᱮᱫ ᱠᱟᱱᱟ ᱡᱮ ᱚᱱᱟ ᱠᱩᱦᱨᱟᱹᱣ ᱟᱛᱮ, ᱨᱚᱲ ᱠᱷᱚᱱ ᱵᱟᱦᱨᱮ, ᱥᱚᱫᱚᱨ ᱠᱷᱚᱱ ᱚᱠᱟᱴᱟᱜ ᱫᱚ ᱟᱢ ᱵᱟᱢ ᱨᱚᱲ ᱛᱤᱭᱳᱜ ᱠᱟᱱ, ᱚᱱᱠᱟ ᱩᱱᱤᱭᱮ ᱠᱚᱭ ᱡᱚᱝᱮᱫ ᱠᱟᱱᱟ ᱥᱚᱱᱚᱛ ᱟᱛᱢᱟ᱾ ᱟᱢ ᱠᱚᱭ ᱡᱚᱝ ᱨᱮᱭ ᱜᱚᱲᱚᱣᱟᱢ ᱠᱟᱱᱟ, ᱟᱹᱭᱩᱨ ᱮᱢᱮ ᱠᱟᱱᱟᱭ᱾ ᱟᱢᱮᱱ᱾ ᱟᱢ ᱥᱚᱵᱫᱚᱢ ᱟᱫ ᱠᱮᱫᱟ, ᱪᱮᱫ ᱤᱧ ᱠᱚᱭ ᱡᱚᱝᱟ? ᱢᱮᱱᱠᱷᱟᱱ ᱥᱚᱱᱚᱛ ᱟᱛᱢᱟᱭ ᱠᱚᱭ ᱡᱚᱝ ᱮ ᱮᱦᱚᱵ ᱞᱮᱱᱠᱷᱟᱱ, ᱟᱢᱮᱱ, ᱦᱟᱞᱮᱞᱩᱭᱟ᱾ ᱤᱥᱚᱨ ᱵᱟᱵᱟ, ᱟᱢᱮᱱ, ᱦᱟᱞᱮᱞᱩᱭᱟ, ᱚᱱᱟ ᱠᱚᱭ ᱡᱚᱝ ᱟᱸᱡᱚᱢ ᱛᱟᱢᱟ᱾ ᱤᱥᱚᱨ ᱵᱟᱵᱟ ᱟᱢ ᱥᱚᱸᱜᱮ ᱛᱮ ᱛᱩᱞᱩᱡᱚᱜᱼᱟ᱾ ᱦᱟᱞᱮᱞᱩᱭᱟ᱾ ᱚᱱᱟᱛᱮ ᱵᱟᱭᱵᱮᱞ ᱮ ᱢᱮᱱᱮᱫ ᱠᱟᱱᱟ, ᱠᱚᱭ ᱡᱚᱝ ᱛᱤᱱᱟᱹᱜ ᱢᱟᱨᱟᱝ ᱫᱟᱲᱮ ᱠᱟᱱᱟ᱾ ᱛᱚᱵᱮ ᱱᱟᱥᱮᱭᱟᱜ ᱦᱮᱸ, ᱡᱚᱠᱷᱟ ᱡᱚᱠᱷᱟ ᱨᱮ ᱱᱚᱝᱠᱟ ᱦᱩᱭᱩᱜᱼᱟ, ᱠᱚᱭ ᱡᱚᱝ ᱠᱚᱭ ᱡᱚᱝ ᱛᱮ ᱟᱫᱚᱢ ᱦᱚᱲ ᱠᱚ ᱟᱹᱲᱤᱥᱚᱜᱼᱟ᱾ ᱥᱟᱹᱨᱤ ᱠᱟᱛᱷᱟ ᱠᱟᱱᱟ, ᱟᱹᱲᱤᱥᱚᱜ ᱟᱠᱚ᱾ ᱟᱹᱰᱤ ᱠᱟᱡᱟᱠ ᱞᱮ ᱠᱚᱭ, ᱢᱤᱫ ᱫᱤᱱ, ᱟᱹᱰᱤ ᱫᱤᱱ ᱨᱮ ᱢᱤᱫᱴᱮᱱ ᱦᱚᱲᱮ ᱢᱮᱛᱟᱫᱤᱧ ᱛᱟᱦᱮᱱᱟ ᱡᱮ, ᱤᱱᱟᱹᱜ ᱠᱟᱡᱟᱠ ᱞᱮ ᱠᱚᱭ ᱡᱚᱝᱮᱫ ᱠᱟᱱᱟ ᱟᱨ ᱤᱥᱚᱨ ᱵᱟᱵᱟ ᱫᱚ ᱵᱟᱭ ᱟᱸᱡᱚᱢᱮᱫ ᱠᱟᱱ ᱛᱟᱞᱮᱭᱟ᱾ ᱠᱚᱭ ᱡᱚᱝᱮᱫ ᱠᱟᱱᱟᱞᱮ ᱟᱨ ᱤᱥᱚᱨ ᱵᱟᱵᱟ ᱫᱚ ᱵᱟᱭ ᱟᱸᱡᱚᱢᱮᱫ ᱠᱟᱱ ᱛᱟᱞᱮᱭᱟ᱾ ᱚᱱᱠᱟᱱᱟᱜ ᱠᱟᱛᱷᱟ ᱦᱚᱸ ᱤᱧᱤᱧ ᱟᱸᱡᱚᱢ ᱛᱤᱭᱳᱜ ᱠᱟᱫᱟ᱾ ᱟᱨ ᱟᱭᱢᱟ ᱦᱚᱲᱟᱜ ᱢᱚᱱ ᱨᱮᱦᱚᱸ ᱱᱚᱣᱟ ᱠᱟᱛᱷᱟ ᱦᱤᱡᱩᱜᱼᱟ, ᱤᱧᱤᱧ ᱠᱚᱭ ᱡᱚᱝᱮᱫ ᱠᱟᱱᱟ, ᱪᱮᱫᱟᱜ ᱯᱨᱚᱵᱷᱩ ᱫᱚ ᱵᱟᱭ ᱟᱸᱡᱚᱢᱮᱫ ᱠᱟᱱ ᱛᱤᱧᱟ? ᱤᱧᱤᱧ ᱠᱚᱭ ᱡᱚᱝᱮᱫ ᱠᱟᱱᱟ, ᱪᱮᱫᱟᱜ ᱤᱧ ᱫᱚ ᱵᱟᱹᱧ ᱵᱮᱥᱚᱜ ᱠᱟᱱᱟ? ᱚᱱᱠᱟ ᱦᱚᱸ ᱡᱚᱠᱷᱟ ᱡᱚᱠᱷᱟ ᱨᱮ ᱢᱚᱱ ᱨᱮ ᱦᱤᱡᱩᱜᱼᱟ᱾ ᱟᱨ ᱟᱭᱢᱟ ᱦᱚᱲ ᱱᱚᱣᱟ ᱠᱟᱛᱷᱟ ᱠᱷᱟᱹᱛᱤᱨ ᱛᱮᱠᱚ ᱟᱸᱥ ᱪᱷᱩᱴᱟᱹᱜᱼᱟ᱾ ᱞᱟᱦᱟ ᱛᱮᱱᱟᱜ ᱯᱨᱚᱵᱷᱩ ᱥᱚᱸᱜᱮ ᱥᱚᱝᱜᱟᱛᱤ ᱟᱨ ᱱᱤᱛᱟᱜ ᱯᱨᱚᱵᱷᱩ ᱥᱚᱸᱜᱮ ᱥᱚᱝᱜᱟᱛᱤ ᱟᱹᱰᱤ ᱢᱟᱨᱟᱝ ᱵᱷᱮᱜᱟᱨ ᱧᱮᱞᱚᱜ ᱛᱟᱠᱚᱣᱟ᱾ ᱞᱟᱦᱟᱛᱮ ᱮᱠᱫᱚᱢ ᱛᱮ ᱩᱱᱤ ᱠᱚ ᱨᱤᱭᱟᱹᱣᱮ ᱟᱨ ᱵᱟᱠᱚ ᱨᱤᱭᱟᱹᱣᱮ, ᱩᱱᱤ ᱫᱚᱭ ᱪᱟᱞᱟᱜᱼᱟ᱾ ᱟᱨ ᱛᱤᱱᱨᱮ ᱠᱚᱭ ᱡᱚᱝ ᱦᱩᱭᱩᱜᱼᱟ, ᱨᱚᱲ ᱨᱮ, ᱯᱟᱥᱴᱚᱨ ᱨᱚᱲ ᱨᱮᱭᱟᱜ ᱡᱟᱹᱨᱩᱲ ᱵᱟᱹᱱᱩᱜ ᱛᱟᱭᱟ, ᱚᱠᱚᱭ ᱱᱚᱰᱮ ᱣᱟᱨᱥᱤᱯ ᱮ ᱞᱤᱰ ᱮᱫ ᱠᱟᱱ, ᱩᱱᱤ ᱨᱚᱲ ᱨᱮᱭᱟᱜ ᱡᱟᱹᱨᱩᱲ ᱵᱟᱹᱱᱩᱜ ᱛᱟᱭᱟ, ᱫᱮᱞᱟ ᱵᱚᱱ ᱠᱚᱭ ᱡᱚᱝᱟ᱾ ᱩᱱᱤ ᱫᱚ ᱞᱟᱦᱟ ᱠᱷᱚᱱ ᱜᱮ ᱠᱚᱭ ᱡᱚᱝᱟ᱾ ᱦᱟᱞᱮᱞᱩᱭᱟ᱾ ᱟᱨ ᱵᱟᱹᱭ ᱵᱟᱹᱭ ᱛᱮ ᱩᱱᱤᱭᱮ ᱧᱮᱞᱟ ᱡᱮ ᱤᱧᱟᱹᱜ ᱫᱚ ᱱᱚᱣᱟ ᱠᱚ, ᱱᱚᱣᱟ ᱠᱚ ᱯᱨᱚᱵᱷᱩ ᱵᱟᱭ ᱟᱸᱡᱚᱢᱮᱫ ᱠᱟᱱ ᱛᱤᱧᱟ᱾ ᱛᱟᱭᱚᱢ ᱛᱮ ᱟᱸᱥ ᱪᱷᱩᱴᱟᱹᱣ ᱠᱚᱜᱼᱟ ᱵᱟ᱾ ᱢᱮᱱᱠᱷᱟᱱ ᱫᱩᱞᱟᱹᱲᱤᱭᱟᱹ ᱠᱚ, ᱱᱚᱣᱟ ᱫᱤᱥᱟᱹ ᱫᱚᱦᱚ ᱠᱟᱛᱟᱵᱚᱱ ᱯᱮ, ᱦᱩᱭ ᱫᱟᱲᱮᱭᱟᱜᱼᱟ ᱟᱢᱮᱢ ᱠᱚᱭ ᱡᱚᱝᱮᱫ ᱠᱟᱱ ᱡᱚᱛᱚ ᱠᱚᱭ ᱡᱚᱝ ᱨᱮᱭᱟᱜ ᱨᱚᱲ ᱨᱩᱣᱟᱹᱲ ᱟᱢ ᱵᱟᱢ ᱧᱟᱢᱮᱫ ᱠᱟᱱᱟ, ᱢᱮᱱᱠᱷᱟᱱ ᱟᱢ ᱚᱠᱟᱴᱟᱜ ᱥᱚᱢᱚᱭ ᱡᱮ ᱯᱨᱚᱵᱷᱩ ᱮᱢ ᱮᱢᱟᱭ ᱠᱟᱱ, ᱚᱱᱟ ᱥᱚᱢᱚᱭ ᱫᱚ ᱵᱟᱝ ᱟᱹᱣᱲᱤᱭᱟᱜᱚᱜ ᱠᱟᱱᱟ᱾ ᱚᱠᱟᱴᱟᱜ ᱥᱚᱢᱚᱭ ᱟᱢᱨᱮᱱ ᱯᱨᱚᱵᱷᱩᱢ ᱮᱢᱟᱭ ᱠᱟᱱ, ᱚᱱᱟ ᱥᱚᱢᱚᱭ ᱵᱟᱝ ᱟᱹᱣᱲᱤᱭᱟᱜᱚᱜ ᱠᱟᱱᱟ᱾ ᱡᱟᱦᱟᱱᱟᱜ ᱱᱚᱠᱨᱤ ᱧᱟᱢ ᱞᱟᱹᱜᱤᱫ ᱡᱩᱫᱤ ᱡᱟᱦᱟᱸᱭ ᱤᱱᱴᱟᱨᱵᱷᱤᱭᱩ ᱮᱢᱚᱜ ᱠᱚ ᱪᱟᱞᱟᱜ ᱠᱟᱱᱟ, ᱟᱨ ᱚᱸᱰᱮ ᱩᱱᱠᱩ ᱚᱱᱟ ᱥᱚᱢᱚᱭ ᱵᱟᱝ ᱦᱩᱭ ᱞᱮᱱ ᱛᱟᱠᱚᱣᱟ, ᱥᱮ ᱩᱱᱠᱩᱣᱟᱜ ᱦᱚᱦᱚ ᱵᱟᱝ ᱦᱩᱭ ᱞᱮᱱᱟ, ᱥᱮ ᱩᱱᱠᱩ ᱚᱱᱟᱨᱮ ᱵᱟᱠᱚ ᱮᱞᱟᱣ ᱞᱮᱫ ᱠᱚᱣᱟ, ᱛᱚᱵᱮ ᱩᱱᱤ ᱦᱩᱭ ᱫᱟᱲᱮᱭᱟᱜᱼᱟ ᱩᱱᱤᱭᱟᱜ ᱥᱚᱢᱚᱭ ᱱᱚᱥᱴᱚᱭᱮᱱ ᱛᱟᱭᱟ᱾ ᱤᱱᱟᱹᱜ ᱜᱷᱟᱹᱲᱤᱡ ᱤᱧ ᱪᱟᱞᱟᱣᱱᱟ, ᱚᱸᱰᱮᱧ ᱛᱟᱦᱮᱸᱭᱮᱱᱟ, ᱢᱮᱱᱠᱷᱟᱱ ᱤᱧᱟᱹᱜ ᱚᱱᱟ ᱡᱟᱦᱟᱱᱟᱜ ᱱᱚᱠᱨᱤ ᱥᱮ ᱠᱟᱹᱢᱤ ᱠᱚ ᱤᱧ ᱚᱱᱟᱨᱮ ᱵᱟᱠᱚ ᱫᱚᱦᱚ ᱞᱤᱫᱤᱧᱟ, ᱵᱷᱮᱜᱟᱨ ᱠᱤᱫᱤᱧ ᱠᱚ᱾ ᱢᱮᱱᱠᱷᱟᱱ ᱟᱢᱨᱮᱱ ᱯᱨᱚᱵᱷᱩ ᱴᱷᱮᱱ ᱟᱢᱮᱢ ᱪᱟᱞᱟᱜ ᱠᱟᱱ ᱟᱨ ᱠᱚᱭ ᱡᱚᱝ ᱨᱮ ᱥᱚᱢᱚᱭᱮᱢ ᱮᱢᱟᱭ ᱠᱟᱱ, ᱦᱩᱭ ᱫᱟᱲᱮᱭᱟᱜᱼᱟ ᱚᱠᱟᱴᱟᱜ ᱵᱤᱥᱚᱭ ᱞᱟᱹᱭ ᱠᱟᱛᱮ ᱯᱨᱚᱵᱷᱩ ᱴᱷᱮᱱ ᱮᱢ ᱥᱟᱢᱟᱝ ᱮᱱᱟ, ᱯᱨᱚᱵᱷᱩ ᱱᱚᱜᱼᱚ ᱱᱚᱣᱟ ᱠᱟᱱᱟ, ᱟᱨ ᱟᱢᱨᱮᱱ ᱯᱨᱚᱵᱷᱩ ᱚᱱᱟ ᱦᱩᱭ ᱫᱟᱲᱮᱭᱟᱜᱼᱟ ᱚᱱᱠᱟ ᱟᱢᱮᱢ ᱠᱚᱭ ᱠᱮᱫ ᱞᱮᱠᱟ ᱵᱟᱝ ᱦᱩᱭ ᱞᱮᱱᱟ᱾ ᱢᱮᱱᱠᱷᱟᱱ ᱚᱸᱰᱮ ᱡᱮᱢ ᱫᱩᱲᱩᱵ ᱮᱱ, ᱚᱸᱰᱮ ᱡᱮᱢ ᱪᱟᱞᱟᱣ ᱮᱱ, ᱚᱸᱰᱮ ᱡᱮ ᱥᱚᱢᱚᱭᱮᱢ ᱮᱢ ᱠᱮᱫ, ᱱᱚᱣᱟ ᱫᱚ ᱟᱹᱰᱤ ᱢᱟᱨᱟᱝ ᱢᱤᱫᱴᱮᱡ ᱠᱟᱹᱢᱤ ᱨᱮ ᱞᱟᱜᱟᱣ ᱮᱱᱟ᱾ ᱦᱟᱞᱮᱞᱩᱭᱟ! ᱟᱢᱟᱜ ᱥᱚᱢᱚᱭ ᱵᱟᱝ ᱵᱚᱨᱵᱟᱫ ᱞᱮᱱᱟ, ᱟᱢᱟᱜ ᱫᱚ ᱯᱨᱚᱵᱷᱩ ᱥᱚᱸᱜᱮ ᱟᱨᱦᱚᱸ ᱵᱚᱨᱪᱚᱢ ᱛᱮ ᱚᱱᱟ ᱥᱚᱝᱜᱚᱛᱤ ᱵᱟᱲᱦᱟᱣ ᱮᱱ ᱛᱟᱢᱟ, ᱯᱨᱚᱵᱷᱩᱭ ᱠᱩᱥᱤᱭᱮᱱᱟ᱾ ᱵᱟᱲᱟᱭ ᱯᱮ, ᱟᱢᱟᱜ ᱠᱚᱭ ᱡᱚᱝ ᱫᱚ ᱯᱨᱚᱵᱷᱩᱭ ᱟᱸᱡᱚᱢᱮᱫ ᱠᱟᱱᱟ, ᱢᱮᱱᱠᱷᱟᱱ ᱯᱨᱚᱵᱷᱩᱭ ᱠᱷᱚᱡᱚᱜ ᱠᱟᱱᱟ ᱮᱠᱮᱱ ᱚᱱᱟ ᱢᱚᱛᱚ ᱨᱮᱫᱚ ᱟᱞᱚᱢ ᱛᱟᱦᱮᱱᱟ, ᱠᱚᱭ ᱡᱚᱝ ᱢᱚᱛᱚ ᱨᱮᱫᱚ ᱟᱞᱚᱢ ᱛᱟᱦᱮᱱᱟ᱾ ᱯᱨᱚᱵᱷᱩ ᱥᱚᱸᱜᱮ ᱥᱚᱝᱜᱚᱛᱤ ᱢᱮ, ᱦᱮᱞᱢᱮᱞᱚᱜ ᱢᱮ, ᱟᱢᱨᱮᱱ ᱵᱟᱵᱟ ᱥᱚᱸᱜᱮ ᱟᱢ ᱦᱮᱞᱢᱮᱞᱚᱜ ᱢᱮ, ᱜᱟᱛᱮᱜ ᱢᱮ᱾ ᱟᱢᱟᱜ ᱠᱚᱭ ᱡᱚᱝ ᱫᱚ, ᱟᱢ ᱠᱚᱭ ᱡᱚᱝ ᱨᱮ ᱛᱤᱱᱨᱮᱢ ᱛᱟᱦᱮᱱ ᱠᱟᱱᱟ, ᱯᱨᱚᱵᱷᱩ ᱥᱚᱸᱜᱮ ᱛᱮᱢ ᱛᱟᱦᱮᱱ ᱠᱟᱱᱟ, ᱛᱚ ᱢᱚᱱ ᱠᱚ ᱟᱢᱮ ᱵᱩᱜᱤᱭᱮᱫ ᱠᱟᱱ ᱛᱟᱢᱟ, ᱵᱷᱤᱛᱨᱤ ᱢᱚᱱ ᱚᱱᱛᱚᱨᱮ ᱵᱩᱜᱤᱭᱮᱫ ᱠᱟᱱ ᱛᱟᱢᱟ᱾ ᱟᱹᱰᱤ ᱰᱷᱮᱨ ᱦᱚᱲ ᱱᱚᱣᱟ ᱦᱟᱢᱟᱞ ᱜᱮᱠᱚ ᱟᱹᱭᱠᱟᱹᱣᱟ, ᱟᱹᱰᱤ ᱪᱟᱯ ᱠᱚ ᱟᱹᱭᱠᱟᱹᱣᱟ, ᱚᱠᱚᱭ ᱪᱚᱝ ᱪᱮᱫ ᱪᱚᱝ ᱮ ᱞᱟᱫᱮ ᱠᱟᱣᱫᱤᱧ ᱞᱮᱠᱟ ᱟᱹᱭᱠᱟᱹᱣᱟ᱾ ᱠᱚᱭ ᱡᱚᱝ ᱨᱮ ᱪᱟᱞᱟᱜ ᱢᱮ, ᱠᱚᱭ ᱡᱚᱝ ᱠᱷᱚᱡ ᱛᱤᱱᱨᱮᱢ ᱵᱮᱨᱮᱫᱚᱜᱼᱟ, ᱢᱮᱱᱟ, "ᱱᱚᱣᱟ ᱫᱚ ᱪᱟᱵᱟᱭᱮᱱ ᱛᱤᱧᱟ᱾" ᱦᱟᱞᱮᱞᱩᱭᱟ, ᱦᱟᱞᱮᱞᱩᱭᱟ᱾ ᱥᱟᱹᱨᱤ ᱠᱟᱛᱷᱟ ᱠᱟᱱᱟ᱾ ᱱᱚᱣᱟ ᱯᱟᱲᱦᱟᱣ ᱨᱮ ᱢᱚᱱ ᱵᱟᱝ ᱞᱟᱜᱟᱜᱼᱟ᱾ ᱠᱚᱭ ᱡᱚᱝ ᱢᱮ, ᱱᱚᱣᱟᱢ ᱫᱩᱞᱟᱹᱲᱟ, ᱱᱚᱣᱟᱢ ᱚᱴᱟᱜᱟ, ᱯᱟᱲᱦᱟᱜ ᱟᱢ, ᱟᱸᱡᱚᱢᱟᱢ᱾ ᱞᱚᱥ ᱠᱟᱱᱟ? ᱦᱮᱸ? ᱦᱩᱭ ᱫᱟᱲᱮᱭᱟᱜᱼᱟ ᱟᱢ ᱚᱠᱟ ᱠᱚ ᱵᱤᱥᱚᱭ ᱪᱚᱝ ᱮᱢ ᱨᱚᱲ ᱠᱮᱫᱟ, ᱚᱱᱟ ᱨᱮᱭᱟᱜ ᱨᱚᱲ ᱨᱩᱣᱟᱹᱲ ᱵᱟᱢ ᱧᱟᱢ ᱞᱮᱫᱟ, ᱢᱮᱱᱠᱷᱟᱱ ᱢᱤᱫᱴᱮᱡ ᱡᱤᱱᱤᱥ ᱮᱢ ᱧᱟᱢ ᱠᱮᱫᱟ, ᱤᱧ ᱫᱚ ᱤᱥᱚᱨᱟᱜ ᱠᱟᱛᱷᱟᱧ ᱯᱟᱲᱦᱟᱜᱼᱟ᱾ ᱦᱟᱞᱮᱞᱩᱭᱟ᱾ ᱱᱚᱣᱟ ᱨᱮ ᱢᱮᱱᱟᱜᱼᱟ, ᱱᱚᱣᱟ ᱨᱤᱧ ᱥᱮᱸᱫᱽᱨᱟᱭᱟ᱾ ᱢᱤᱫᱴᱮᱱ ᱱᱟᱵᱤ ᱯᱩᱛᱷᱤ ᱨᱮ ᱚᱞ ᱢᱮᱱᱟᱜᱼᱟ, ᱵᱟᱹᱧ ᱫᱤᱥᱟᱹᱭᱮᱫᱟ, ᱢᱮᱱᱮᱫ ᱠᱟᱱᱟᱭ, ᱡᱮᱦᱳᱣᱟᱣᱟᱜ ᱯᱩᱛᱷᱤ ᱨᱮ ᱥᱮᱸᱫᱽᱨᱟᱭ ᱯᱮ᱾ ᱱᱚᱣᱟ ᱫᱚ ᱭᱮᱦᱳᱣᱟ ᱠᱟ ᱯᱩᱥᱛᱚᱠ ᱠᱚ ᱢᱮᱛᱟᱜᱼᱟ, ᱤᱥᱚᱨᱟᱜ ᱯᱩᱛᱷᱤ ᱠᱟᱱᱟ᱾ ᱚᱠᱚᱭ ᱯᱩᱛᱷᱤ ᱠᱟᱱᱟ? ᱤᱥᱚᱨᱟᱜ ᱯᱩᱛᱷᱤ ᱠᱟᱱᱟ᱾ ᱱᱚᱣᱟ ᱨᱮᱭᱟᱜ ᱧᱩᱛᱩᱢ ᱭᱮᱦᱳᱣᱟ ᱠᱟ ᱯᱩᱥᱛᱚᱠ ᱚᱞ ᱢᱮᱱᱟᱜᱼᱟ᱾ ᱦᱟᱞᱮᱞᱩᱭᱟ᱾ ᱱᱚᱣᱟ ᱨᱮ ᱥᱮᱸᱫᱽᱨᱟᱭ ᱢᱮ, ᱡᱚᱛᱚ ᱠᱩᱞᱤ ᱨᱮᱭᱟᱜ ᱨᱚᱲ ᱨᱩᱣᱟᱹᱲ ᱱᱚᱰᱮ ᱢᱮᱱᱟᱜᱼᱟ᱾ ᱢᱮᱱᱠᱷᱟᱱ ᱞᱟᱦᱟ ᱥᱮᱫ ᱟᱵᱚ ᱵᱚᱱ ᱪᱟᱞᱟᱜᱼᱟ᱾ ᱠᱚᱭ ᱡᱚᱝ, ᱠᱚᱭ ᱡᱚᱝ ᱟᱢᱟᱜ ᱢᱚᱱᱮ ᱵᱩᱜᱤᱭᱮᱫ ᱠᱟᱱ ᱛᱟᱢᱟ᱾ ᱠᱚᱭ ᱡᱚᱝ ᱜᱮ ᱟᱢ ᱫᱟᱲᱮ ᱮᱢᱟᱢᱟ ᱤᱠᱟᱹ ᱠᱚ ᱞᱟᱹᱜᱤᱫ ᱛᱮ᱾ ᱟᱭᱢᱟ ᱦᱚᱲᱟᱜ ᱢᱚᱱ ᱨᱮ ᱱᱚᱣᱟ ᱢᱤᱫᱴᱮᱱ ᱱᱚᱝᱠᱟᱱᱟᱜ ᱢᱮᱱᱟᱜᱼᱟ, ᱚᱱᱟ ᱠᱮᱴᱮᱡ ᱢᱚᱱ, ᱤᱧ ᱫᱚ ᱩᱱᱤ ᱵᱟᱹᱧ ᱤᱠᱟᱹ ᱫᱟᱲᱮᱣᱟᱭᱟ, ᱵᱟᱹᱧ ᱤᱠᱟᱹ ᱫᱟᱲᱮᱣᱟᱭᱟ᱾ ᱠᱚᱭ ᱡᱚᱝ ᱚᱱᱟ ᱟᱹᱰᱤ ᱢᱟᱨᱟᱝ ᱫᱟᱲᱮ ᱮᱢᱟᱢᱟ, ᱩᱱᱤ ᱟᱢᱮᱢ ᱤᱠᱟᱹ ᱫᱟᱲᱮᱣᱟᱭᱟ᱾ ᱟᱢᱮᱱ᱾ ᱥᱟᱹᱨᱤ ᱠᱟᱛᱷᱟ ᱠᱟᱱᱟ᱾ ᱡᱟᱦᱟᱸ ᱛᱤᱱᱟᱹᱜ ᱢᱟᱨᱟᱝ ᱜᱮ ᱟᱢᱟᱜ ᱵᱤᱨᱩᱫᱷ ᱨᱮ ᱠᱟᱹᱢᱤ ᱟᱠᱟᱫ ᱥᱮ ᱜᱟᱹᱞᱛᱤ ᱟᱠᱟᱫ, ᱟᱢ ᱡᱩᱫᱤ ᱠᱚᱭ ᱡᱚᱝ ᱨᱮᱢ ᱥᱩᱨᱩᱜ ᱠᱟᱱ ᱠᱷᱟᱱ, ᱚᱱᱟ ᱢᱟᱨᱟᱝ ᱟᱢ ᱵᱤᱨᱩᱫᱷ ᱨᱮ ᱜᱟᱹᱞᱛᱤ ᱟᱠᱟᱫ ᱫᱚ ᱰᱮᱜ ᱰᱮᱜ ᱮᱢ ᱵᱩᱡᱷᱟᱹᱣᱟ, ᱠᱟᱹᱴᱤᱡ ᱜᱮᱭᱟ᱾ ᱯᱨᱚᱵᱷᱩ ᱚᱱᱟᱭ ᱟᱴᱠᱟᱨ ᱦᱚᱪᱚ ᱢᱮᱭᱟ᱾ ᱯᱨᱚᱵᱷᱩᱭ ᱢᱮᱛᱟᱢᱟ, ᱩᱱᱤ ᱡᱮ ᱟᱢ ᱵᱤᱨᱩᱫᱷ ᱨᱮ ᱠᱟᱹᱢᱤ ᱟᱠᱟᱫ, ᱚᱱᱟ ᱠᱷᱚᱡ ᱢᱟᱨᱟᱝ ᱟᱢ ᱤᱧ ᱵᱤᱨᱩᱫᱷ ᱨᱮᱢ ᱠᱟᱹᱢᱤ ᱞᱮᱫᱟ᱾ ᱟᱢ ᱡᱮ ᱚᱠᱟᱴᱟᱜ ᱥᱟᱹᱡᱟᱹᱭ ᱮᱢᱟᱢ, ᱚᱱᱟ ᱨᱮᱭᱟᱜ ᱥᱟᱹᱡᱟᱹᱭ ᱫᱚ ᱮᱠᱮᱱ ᱢᱤᱫᱴᱮᱡ ᱜᱮ ᱛᱟᱦᱮᱸ ᱠᱟᱱᱟ, ᱚᱱᱟ ᱫᱚ ᱠᱟᱱᱟ ᱡᱟᱦᱟᱸᱭ ᱡᱩᱜᱽ ᱡᱩᱞᱩᱜ ᱠᱟᱱ ᱥᱮᱸᱜᱮᱞ᱾ ᱚᱱᱟ ᱪᱷᱟᱰᱟ ᱠᱟᱛᱮ ᱮᱴᱟᱜ ᱡᱟᱭᱜᱟ ᱜᱮ ᱵᱟᱹᱱᱩᱜᱼᱟ ᱡᱮ ᱚᱸᱰᱮ ᱠᱷᱚᱡ ᱮᱴᱟᱜ ᱨᱤᱧ ᱫᱚᱦᱚ ᱢᱮᱭᱟ ᱢᱮᱱ ᱠᱟᱛᱮ᱾ ᱢᱮᱱᱠᱷᱟᱱ ᱚᱱᱟᱧ ᱤᱠᱟᱹᱣ ᱠᱟᱜ ᱛᱟᱢᱟ᱾ ᱦᱟᱞᱮᱞᱩᱭᱟ᱾ ᱫᱟᱭᱟᱛᱮ᱾ ᱛᱚ ᱟᱢᱨᱮᱱ ᱵᱚᱭᱦᱟ ᱟᱢ ᱪᱮᱫᱟᱜ ᱵᱟᱢ ᱤᱠᱟᱹᱭᱮᱭᱟ? ᱟᱢᱨᱮᱱ ᱯᱨᱚᱵᱷᱩ ᱡᱚᱠᱷᱚᱱ ᱟᱢᱮ ᱤᱠᱟᱹ ᱠᱮᱫ ᱢᱮᱭᱟ, ᱚᱸᱰᱮ ᱡᱩᱞᱩᱜ ᱥᱮᱸᱜᱮᱞ ᱨᱮ ᱟᱢ ᱵᱟᱭ ᱛᱟᱦᱮᱸ ᱦᱚᱪᱚᱣᱟᱢ ᱠᱟᱱᱟ, ᱚᱸᱰᱮ ᱠᱷᱚᱱ ᱟᱢᱮ ᱩᱰᱩᱠ ᱮᱫ ᱢᱮ ᱠᱟᱱᱟ, ᱚᱸᱰᱮ ᱵᱟᱭ ᱤᱫᱤ ᱞᱮᱫ ᱢᱮᱭᱟ, ᱟᱡ ᱥᱚᱸᱜᱮ ᱛᱮ ᱫᱚᱦᱚᱭ ᱞᱟᱹᱜᱤᱫ ᱩᱱᱤᱭ ᱥᱟᱯᱲᱟᱣ ᱠᱮᱫ ᱢᱮᱭᱟ᱾ ᱛᱚᱵᱮ ᱪᱮᱫᱟᱜ ᱟᱢᱨᱮᱱ ᱵᱚᱭᱦᱟ ᱟᱢ ᱵᱟᱢ ᱤᱠᱟᱹᱭᱮᱭᱟ? ᱦᱟᱞᱮᱞᱩᱭᱟ᱾ ᱯᱨᱚᱵᱷᱩᱭ ᱢᱮᱱ ᱠᱮᱫᱟ, "ᱠᱷᱚᱢᱟ ᱠᱟᱨᱳ ᱛᱚ ᱛᱩᱢᱦᱮ ᱵᱷᱤ ᱠᱷᱚᱢᱟ ᱠᱤᱭᱟ ᱡᱟᱭᱮᱜᱟ᱾" ᱫᱟᱭᱟ, ᱤᱠᱟᱹ ᱠᱟᱠᱚ ᱢᱮ, ᱟᱫᱚ ᱜᱮ ᱟᱢ ᱦᱚᱸᱢ ᱤᱠᱟᱹ ᱦᱚᱪᱚᱜᱼᱟ, ᱵᱟᱭᱵᱮᱞ ᱮ ᱢᱮᱱᱮᱫ ᱠᱟᱱᱟ᱾ ᱱᱚᱣᱟ ᱫᱚ ᱠᱚᱭ ᱡᱚᱝ ᱛᱤᱱ ᱦᱟᱹᱵᱤᱡ ᱯᱨᱚᱵᱷᱩ ᱴᱷᱮᱱ ᱵᱟᱢ ᱥᱩᱨᱩᱜᱼᱟ ᱫᱩᱞᱟᱹᱲᱤᱭᱟᱹ, ᱱᱚᱣᱟ ᱫᱟᱲᱮ ᱫᱚ ᱟᱢ ᱴᱷᱮᱱ ᱵᱟᱝ ᱦᱤᱡᱩᱜᱼᱟ᱾ ᱥᱟᱹᱨᱤ ᱠᱟᱛᱷᱟᱧ ᱞᱟᱹᱭᱫᱟ, ᱵᱟᱝ ᱦᱤᱡᱩᱜᱼᱟ᱾ ᱵᱟᱭᱵᱮᱞ ᱯᱟᱲᱦᱟᱣ ᱢᱮ, ᱵᱟᱭᱵᱮᱞ ᱨᱮ ᱠᱟᱛᱷᱟ ᱯᱮᱨᱮᱡ ᱡᱚᱝᱟᱜ ᱢᱮ, ᱢᱮᱱᱠᱷᱟᱱ ᱟᱢᱟᱜ ᱥᱚᱝᱜᱚᱛᱤ ᱯᱨᱚᱵᱷᱩ ᱥᱚᱸᱜᱮ ᱜᱮ ᱵᱟᱹᱱᱩᱜ ᱛᱟᱢᱟ, ᱛᱚ ᱯᱨᱚᱵᱷᱩ ᱞᱮᱠᱟ ᱟᱢ ᱴᱷᱮᱱ ᱠᱷᱚᱱ ᱪᱮᱫ ᱜᱮ ᱵᱟᱝ ᱩᱰᱩᱠᱚᱜᱼᱟ᱾ ᱟᱢ ᱴᱷᱮᱱ ᱠᱷᱚᱱ ᱤᱥᱚᱨᱟᱜ ᱠᱟᱛᱷᱟ ᱩᱰᱩᱠᱚᱜᱼᱟ, ᱟᱨ ᱚᱸᱰᱮ ᱠᱷᱚᱱ ᱵᱟᱭᱵᱮᱞ ᱨᱮᱭᱟᱜ ᱠᱟᱛᱷᱟ ᱩᱰᱩᱠᱚᱜᱼᱟ, ᱜᱮᱭᱟᱱ ᱩᱰᱩᱠᱚᱜᱼᱟ, ᱵᱩᱫᱽᱫᱷᱤ ᱩᱰᱩᱠᱚᱜᱼᱟ, ᱟᱹᱰᱤ ᱢᱚᱡᱽ ᱢᱚᱡᱽ ᱠᱟᱛᱷᱟ ᱠᱚ ᱩᱰᱩᱠᱚᱜᱼᱟ, ᱢᱮᱱᱠᱷᱟᱱ ᱤᱥᱥᱚᱨᱟᱜ ᱫᱟᱲᱮ ᱫᱚ ᱵᱟᱝ ᱩᱰᱩᱠᱚᱜᱼᱟ᱾ ᱯᱟᱣᱞᱮ ᱢᱮᱱᱮᱫ ᱠᱟᱱᱟ, ᱤᱥᱥᱚᱨᱟᱜ ᱨᱟᱡᱽ ᱫᱚ ᱠᱟᱛᱷᱟ ᱨᱮᱫᱚ ᱵᱟᱝ, ᱫᱟᱲᱮ ᱨᱮ ᱥᱚᱫᱚᱨᱚᱜᱼᱟ᱾ ᱦᱟᱞᱮᱞᱩᱭᱟ! ᱫᱟᱲᱮ ᱨᱮ ᱥᱚᱫᱚᱨᱚᱜᱼᱟ, ᱠᱟᱛᱷᱟ ᱨᱮᱫᱚ ᱵᱟᱝ᱾ ᱚᱱᱟ ᱫᱚ ᱮᱠᱮᱱ ᱯᱨᱚᱵᱷᱩ ᱥᱚᱸᱜᱮ ᱡᱚᱲᱟᱣ᱾ ᱯᱨᱚᱵᱷᱩ ᱱᱚᱣᱟ ᱤᱭᱟᱹᱛᱮ ᱥᱚᱢᱚᱭ ᱦᱟᱛᱟᱣᱮᱫ ᱠᱟᱱᱟ, ᱡᱮᱢᱚᱱ ᱟᱢ ᱚᱱᱟ ᱥᱚᱝᱜᱚᱛᱤ ᱨᱮᱢ ᱦᱮᱣᱟᱜ᱾ ᱞᱟᱦᱟ ᱥᱮᱫ ᱵᱚᱱ ᱧᱮᱞᱟ, ᱠᱚᱭ ᱡᱚᱝ ᱫᱚ ᱡᱟᱦᱟᱱ ᱢᱤᱫᱴᱮᱱ ᱱᱤᱭᱚᱢ ᱠᱟᱱᱟ ᱢᱮᱱ ᱠᱟᱛᱮ ᱫᱚ ᱟᱞᱚᱢ ᱯᱟᱞᱚᱱᱟ᱾ ᱱᱤᱭᱚᱢ ᱠᱟᱱᱟ, ᱠᱚᱭ ᱡᱚᱝ ᱦᱩᱭᱩᱜᱼᱟ᱾ ᱪᱮᱫ ᱢᱮᱱᱟᱜ ᱛᱮ ᱤᱥᱟᱹᱭ ᱜᱮ, ᱤᱧ ᱢᱟᱧ ᱤᱥᱟᱹᱭ ᱜᱮ᱾ ᱟᱨ ᱚᱠᱟ ᱦᱚᱲ ᱠᱚ ᱢᱮᱱᱟ, "ᱩᱱᱤ ᱫᱚ ᱚᱠᱟ ᱞᱮᱠᱟᱱ ᱤᱥᱟᱹᱭ ᱦᱚᱲ ᱠᱟᱱᱟ, ᱵᱟᱭ ᱠᱚᱭ ᱡᱚᱝ ᱮᱫ ᱠᱟᱱ?" ᱟᱹᱰᱤ ᱫᱤᱱ ᱨᱮ ᱢᱤᱫᱴᱮᱱ ᱯᱨᱚᱵᱷᱩ ᱨᱮᱱ ᱜᱩᱛᱤᱭ ᱢᱮᱱ ᱠᱮᱫᱟ, ᱟᱫᱚ ᱢᱤᱫ ᱦᱚᱲᱮ ᱠᱩᱞᱤ ᱠᱮᱫᱮᱭᱟ ᱵᱚᱞᱮ, "ᱠᱚᱭ ᱡᱚᱝ ᱮᱫ ᱠᱟᱱᱟᱢ?" ᱟᱫᱚ, "ᱦᱮᱸ, ᱫᱤᱱ ᱨᱮ ᱯᱮ ᱫᱚᱢ ᱤᱧ ᱠᱚᱭ ᱡᱚᱝ ᱮᱫ ᱠᱟᱱᱟ᱾" ᱵᱟᱦ, ᱛᱤᱱᱟᱹᱜ ᱢᱚᱡᱽ, ᱫᱟᱱᱤᱭᱮᱞ ᱞᱮᱠᱟᱱ ᱦᱚᱲ ᱠᱟᱱᱟᱭ᱾ ᱟᱫᱚ ᱠᱩᱞᱤ ᱠᱮᱫᱮᱭᱟ, "ᱪᱮᱫ ᱞᱮᱠᱟ ᱥᱚᱢᱚᱭ ᱨᱮᱢ ᱠᱚᱭ ᱡᱚᱝ ᱠᱟᱱᱟ?" ᱥᱮᱛᱟᱜ ᱫᱟᱠᱟ ᱡᱚᱢ ᱥᱚᱢᱚᱭ, ᱛᱤᱠᱤᱱ ᱫᱟᱠᱟ ᱡᱚᱢ ᱥᱚᱢᱚᱭ ᱟᱨ ᱟᱹᱭᱩᱵ ᱫᱟᱠᱟ ᱡᱚᱢ ᱥᱚᱢᱚᱭ, ᱫᱤᱱ ᱨᱮ ᱯᱮ ᱫᱚᱢ᱾ ᱯᱨᱚᱵᱷᱩ ᱫᱚ ᱫᱟᱠᱟ ᱡᱚᱢ ᱥᱚᱢᱚᱭ ᱨᱮᱭᱟᱜ ᱠᱚᱭ ᱡᱚᱝ ᱫᱚ ᱵᱟᱝ, ᱡᱩᱫᱟᱹ ᱛᱮ ᱥᱚᱢᱚᱭᱮ ᱠᱷᱚᱡᱚᱜ ᱠᱟᱱᱟ᱾ ᱢᱟ ᱥᱚᱢᱚᱭ ᱩᱰᱩᱠ ᱢᱮ ᱟᱢᱟᱜ ᱠᱩᱥᱤ ᱞᱮᱠᱟ, ᱚᱱᱟ ᱥᱚᱢᱚᱭ ᱨᱮ ᱯᱨᱚᱵᱷᱩ ᱥᱚᱸᱜᱮ ᱜᱟᱞᱢᱟᱨᱟᱣ ᱢᱮ᱾ ᱦᱟᱞᱮᱞᱩᱭᱟ᱾ ᱱᱤᱭᱚᱢ ᱟᱞᱚᱢ ᱵᱮᱱᱟᱣᱟ᱾ ᱠᱚᱭ ᱡᱚᱝ ᱫᱚ ᱱᱤᱭᱚᱢ ᱫᱚ ᱵᱟᱝ ᱠᱟᱱᱟ ᱡᱮ ᱱᱚᱝᱠᱟ ᱜᱮ ᱱᱤᱭᱚᱢ ᱦᱩᱭᱩᱜᱼᱟ, ᱱᱚᱝᱠᱟ ᱜᱮ ᱯᱟᱞᱚᱱ ᱦᱩᱭᱩᱜᱼᱟ᱾ ᱠᱚᱭ ᱡᱚᱝ ᱫᱚ ᱤᱥᱚᱨ ᱥᱚᱸᱜᱮ ᱜᱟᱞᱢᱟᱨᱟᱣ ᱠᱟᱱᱟ᱾ ᱪᱮᱫ ᱠᱟᱱᱟ? ᱤᱥᱚᱨ ᱥᱚᱸᱜᱮ ᱜᱟᱞᱢᱟᱨᱟᱣ ᱠᱟᱱᱟ᱾ ᱡᱮᱞᱮᱠᱟ ᱟᱢᱨᱮᱱ ᱚᱲᱟᱜ ᱨᱮᱱ ᱦᱚᱲ ᱥᱚᱸᱜᱮ ᱛᱮ ᱟᱯᱮ ᱨᱮᱱ ᱛᱤᱱᱟᱹᱜ ᱫᱚ ᱢᱮᱱᱟᱜ ᱠᱚ ᱯᱚᱨᱤᱵᱟᱨ ᱨᱮᱱ ᱦᱚᱲ ᱠᱚ, ᱡᱟᱦᱟᱱᱟᱜ ᱜᱮᱯᱮ ᱜᱟᱞᱢᱟᱨᱟᱜ ᱠᱟᱱᱟ, ᱪᱮᱫ ᱱᱤᱭᱚᱢ ᱠᱟᱱᱟ ᱚᱱᱟᱛᱮ ᱜᱟᱞᱢᱟᱨᱟᱜ ᱠᱟᱱᱟ ᱯᱮ? ᱪᱮᱫ ᱵᱚᱱ ᱢᱮᱱᱫᱟ? ᱟᱵᱚᱨᱮᱱ ᱜᱤᱫᱽᱨᱟᱹ ᱠᱚ ᱥᱚᱸᱜᱮ ᱵᱚᱱ ᱜᱟᱞᱢᱟᱨᱟᱜ, ᱱᱤᱭᱚᱢ ᱠᱟᱱᱟ? ᱦᱮᱸ? ᱦᱮᱸ, ᱛᱮ ᱱᱤᱭᱚᱢ ᱠᱟᱱᱟ, ᱚᱱᱟᱛᱤᱧ ᱠᱩᱞᱤᱭᱮᱫᱮ ᱠᱟᱱᱟ, ᱫᱟᱠᱟᱢ ᱡᱚᱢ ᱠᱟᱫᱟ ᱥᱮ ᱵᱟᱢ ᱡᱚᱢ ᱠᱟᱫᱟ, ᱛᱮᱦᱮᱧ ᱫᱚ ᱪᱮᱫ ᱩᱛᱩᱢ ᱡᱚᱢᱟ? ᱱᱤᱭᱚᱢ ᱠᱟᱱᱟ, ᱚᱱᱠᱟ ᱵᱚᱱ ᱢᱮᱱᱟ? ᱟᱪᱪᱷᱟ, ᱛᱮᱦᱮᱧ ᱫᱚ ᱵᱟᱡᱟᱨᱤᱧ ᱤᱫᱤ ᱢᱮᱭᱟ, ᱪᱮᱫ ᱪᱮᱫ ᱤᱧ ᱦᱟᱛᱟᱣ ᱟᱢᱟ? ᱪᱮᱫ ᱵᱚᱱ ᱢᱮᱱᱫᱟ? ᱟᱵᱚᱨᱮᱱ ᱜᱤᱫᱽᱨᱟᱹ ᱠᱚ ᱚᱱᱠᱟ ᱵᱚᱱ ᱢᱮᱛᱟ ᱠᱚ ᱠᱷᱟᱡ, ᱚᱱᱮ ᱚᱸᱰᱮ ᱱᱤᱭᱚᱢ ᱠᱟᱱᱟ, ᱛᱮ ᱪᱮᱫ ᱮᱢ ᱢᱮᱱᱟ, ᱯᱟᱞᱚᱱ ᱦᱩᱭᱩᱜᱼᱟ᱾ ᱦᱮᱸ? ᱟᱢᱟᱜ ᱯᱚᱨᱤᱵᱟᱨ ᱨᱮᱱ ᱥᱚᱸᱜᱮ ᱛᱮ ᱜᱟᱞᱢᱟᱨᱟᱣ ᱞᱟᱹᱜᱤᱫ ᱛᱮ ᱡᱟᱦᱟᱱᱟᱜ ᱱᱤᱭᱚᱢ ᱵᱟᱢ ᱫᱚᱦᱚ ᱠᱟᱫᱟ, ᱡᱟᱦᱟᱱᱟᱜ ᱠᱟᱹᱱᱩᱱ ᱵᱟᱹᱱᱩᱜ ᱛᱟᱢᱟ, ᱟᱢ ᱚᱠᱟ ᱞᱮᱠᱟᱢ ᱠᱩᱥᱤᱜ ᱠᱟᱱᱟ, ᱵᱟᱝ ᱫᱚ ᱟᱢᱨᱮᱱ ᱜᱤᱫᱽᱨᱟᱹ ᱦᱚᱵᱚᱨ ᱠᱟᱛᱮᱢ ᱜᱟᱞᱢᱟᱨᱟᱜ ᱠᱟᱱ, ᱵᱟᱝ ᱫᱚ ᱩᱱᱤ ᱥᱟᱺᱜᱤᱧ ᱧᱚᱜ ᱨᱮ ᱫᱩᱲᱩᱵ ᱠᱟᱛᱮ ᱩᱱᱤ ᱥᱚᱸᱜᱮᱢ ᱜᱟᱞᱢᱟᱨᱟᱜ ᱠᱟᱱ, ᱵᱟᱝ ᱫᱚ ᱩᱱᱤ ᱥᱚᱸᱜᱮ ᱯᱷᱳᱱ ᱨᱮᱢ ᱜᱟᱞᱢᱟᱨᱟᱜ ᱠᱟᱱ, ᱡᱟᱦᱟᱸ ᱱᱤᱭᱚᱢ ᱵᱟᱹᱱᱩᱜ ᱛᱟᱢᱟ, ᱟᱢ ᱟᱢᱨᱮᱱ ᱜᱤᱫᱽᱨᱟᱹ ᱚᱠᱟ ᱞᱮᱠᱟᱢ ᱠᱩᱥᱤᱜ ᱠᱟᱱᱟ, ᱚᱱᱠᱟ ᱩᱱᱤ ᱥᱚᱸᱜᱮ ᱥᱚᱢᱯᱚᱨᱠᱚᱢ ᱫᱚᱦᱚ ᱠᱟᱫᱟ, ᱥᱮ ᱜᱤᱫᱽᱨᱟᱹ ᱠᱚ ᱟᱠᱚᱨᱮᱱ ᱜᱚᱜᱚ ᱵᱟᱵᱟ ᱥᱚᱸᱜᱮ ᱚᱱᱠᱟ ᱢᱚᱡᱽ ᱥᱚᱢᱯᱚᱨᱠᱚ ᱠᱚ ᱫᱚᱦᱚ ᱠᱟᱫᱟ, ᱜᱟᱞᱢᱟᱨᱟᱜ ᱠᱟᱱᱟ ᱠᱚ᱾ ᱢᱤᱫᱴᱮᱡ ᱯᱚᱨᱤᱵᱟᱨ ᱨᱮ ᱡᱟᱦᱟᱸᱭ ᱵᱟᱠᱚ ᱜᱟᱞᱢᱟᱨᱟᱜ ᱠᱟᱱᱟ, ᱚᱱᱟ ᱯᱚᱨᱤᱵᱟᱨ ᱫᱚ ᱵᱟᱝ ᱠᱟᱱᱟ᱾ ᱚᱱᱟ ᱫᱚ ᱢᱤᱫᱴᱮᱱ ᱛᱟᱦᱮᱱ ᱡᱟᱭᱜᱟ ᱠᱟᱱᱟ, ᱚᱸᱰᱮ ᱠᱚ ᱛᱟᱦᱮᱱ ᱠᱟᱱᱟ, ᱠᱚᱭᱮᱠ ᱡᱚᱱ ᱦᱚᱲ ᱠᱚ ᱛᱟᱦᱮᱱ ᱠᱟᱱᱟ᱾ ᱟᱨ ᱡᱩᱫᱤ ᱚᱱᱟ ᱯᱚᱨᱤᱵᱟᱨ ᱨᱮ ᱡᱩᱫᱤ ᱠᱚ ᱜᱟᱞᱢᱟᱨᱟᱜ ᱠᱟᱱᱟ, ᱫᱩᱞᱟᱹᱲ ᱢᱮᱱᱟᱜ ᱛᱟᱠᱚᱣᱟ, ᱡᱚᱛᱚ ᱦᱚᱲ ᱢᱤᱞᱟᱹᱣ ᱠᱟᱛᱮ ᱠᱚ ᱦᱩᱫᱤᱥ ᱪᱤᱱᱛᱟᱹᱭᱮᱫ ᱠᱟᱱᱟ, ᱛᱚᱵᱮ ᱚᱱᱟ ᱫᱚ ᱯᱚᱨᱤᱵᱟᱨ ᱠᱟᱱᱟ᱾ ᱟᱨ ᱚᱸᱰᱮ ᱛᱟᱦᱮᱱ ᱫᱚ ᱚᱠᱚᱭᱴᱟᱜ ᱦᱚᱲ ᱦᱚᱸ ᱵᱟᱭ ᱟᱹᱲᱤᱥᱚᱜᱼᱟ, ᱵᱟᱭ ᱟᱥᱠᱮᱛᱚᱜᱼᱟ᱾ ᱪᱮᱫᱟᱜ ᱡᱮ ᱩᱱᱤ ᱢᱮᱱᱟ, "ᱱᱚᱣᱟ ᱯᱚᱨᱤᱵᱟᱨ ᱞᱮᱠᱟ ᱟᱨ ᱚᱠᱟᱨᱮ ᱤᱧ ᱫᱚ ᱥᱩᱠ ᱤᱧ ᱧᱟᱢ ᱠᱮᱭᱟ ᱥᱮ ᱢᱚᱡᱽ ᱤᱧ ᱟᱹᱭᱠᱟᱹᱣ ᱠᱮᱭᱟ?" ᱛᱚᱵᱮ ᱩᱱᱤ ᱚᱸᱰᱮ ᱜᱮᱭ ᱛᱟᱦᱮᱱᱟ᱾ ᱴᱷᱤᱠ ᱚᱱᱠᱟ ᱜᱮ ᱟᱢᱨᱮᱱ ᱯᱨᱚᱵᱷᱩ ᱥᱚᱸᱜᱮ ᱛᱤᱱᱨᱮ ᱟᱢᱮᱢ ᱥᱩᱨᱩᱜ ᱠᱟᱱᱟ ᱠᱚᱭ ᱡᱚᱝ ᱞᱟᱹᱜᱤᱫ ᱛᱮ, ᱛᱚᱵᱮ ᱚᱱᱠᱟ ᱜᱮ ᱟᱢᱨᱮᱱ ᱯᱨᱚᱵᱷᱩ ᱥᱚᱸᱜᱮ ᱟᱢᱮᱢ ᱜᱟᱞᱢᱟᱨᱟᱣᱟ᱾ ᱟᱹᱰᱤ ᱰᱷᱮᱨ ᱦᱚᱲ ᱢᱤᱫᱴᱮᱡ ᱡᱤᱱᱤᱥ ᱠᱚ ᱜᱟᱹᱞᱛᱤᱭᱟ, ᱪᱟᱞᱟᱜ ᱟᱠᱚ ᱠᱚᱭ ᱡᱚᱝ, ᱠᱚᱭ ᱡᱚᱝ, ᱠᱚᱭ ᱡᱚᱝ, ᱟᱢᱮᱱ᱾ ᱟᱨ ᱟᱢᱮᱱ ᱠᱮᱫᱟᱭ ᱛᱚ ᱵᱷᱟᱜᱟᱣ ᱩᱛᱟᱹᱨ ᱮᱱᱟ᱾ ᱯᱨᱚᱵᱷᱩ ᱫᱚ ᱡᱟᱦᱟᱱᱟᱜ ᱥᱚᱢᱚᱭ ᱵᱟᱢ ᱮᱢᱟᱫᱮᱭᱟ ᱨᱚᱲ ᱞᱟᱹᱜᱤᱫ ᱛᱮ᱾ ᱦᱟᱞᱮᱞᱩᱭᱟ᱾ ᱤᱧ ᱨᱮᱱ ᱯᱨᱚᱵᱷᱩ ᱢᱟ ᱵᱟᱹᱧ ᱧᱮᱞ ᱧᱟᱢᱮ ᱠᱟᱱ, ᱤᱧ ᱢᱟ ᱡᱟᱹᱨᱩᱲ ᱢᱮᱱᱟᱜ ᱛᱤᱧ, ᱚᱱᱟᱛᱤᱧ ᱠᱚᱭ ᱡᱚᱝᱮᱫ ᱠᱟᱱ᱾ ᱟᱸᱡᱚᱢ ᱠᱮᱫᱟᱭ᱾ ᱟᱫᱚ ᱩᱱᱤᱭᱟᱜ ᱦᱚᱸ ᱟᱸᱡᱚᱢ ᱛᱟᱨᱟᱭ ᱢᱮ, ᱪᱮᱫ ᱮ ᱢᱮᱱᱮᱫ ᱠᱟᱱᱟ, ᱦᱮᱸ ᱥᱮ ᱵᱟᱝ? ᱡᱟᱦᱟᱸᱭ ᱦᱚᱲ ᱥᱚᱸᱜᱮᱢ, ᱡᱟᱦᱟᱸᱭ ᱟᱹᱰᱤ ᱢᱚᱡᱽ, ᱱᱩᱭ ᱫᱚ ᱟᱵᱚᱨᱮᱱ ᱢᱟᱢᱟ ᱮᱱᱛᱮ, ᱱᱩᱭ ᱫᱚ ᱟᱭᱢᱟ ᱞᱮᱠᱟᱱᱟᱜ ᱠᱟᱹᱢᱤᱭᱮ ᱠᱟᱹᱢᱤ ᱟᱠᱟᱫᱟ᱾ ᱟᱭᱢᱟ ᱦᱚᱲ ᱱᱩᱭ ᱴᱷᱮᱱ ᱠᱚ ᱦᱤᱡᱩᱜᱼᱟ ᱠᱟᱛᱷᱟ ᱞᱟᱹᱭ ᱞᱟᱹᱜᱤᱫ ᱛᱮ, ᱱᱟᱞᱤᱥ ᱞᱟᱹᱜᱤᱫ ᱛᱮ, ᱜᱚᱲᱚ ᱠᱚᱭ ᱞᱟᱹᱜᱤᱫ ᱛᱮ᱾ ᱟᱫᱚ ᱪᱮᱫ ᱠᱷᱟᱹᱞᱤ ᱩᱱᱠᱩᱣᱟᱜ ᱢᱚᱛᱚᱢ ᱟᱸᱡᱚᱢ ᱛᱟᱠᱚᱣᱟ? ᱡᱟᱦᱟᱱᱟᱜ ᱟᱢ ᱵᱟᱢ ᱠᱩᱞᱤ ᱨᱩᱣᱟᱹᱲ ᱠᱚᱣᱟ? ᱥᱮ ᱡᱟᱦᱟᱱᱟᱜ ᱵᱩᱫᱽᱫᱷᱤ ᱵᱟᱢ ᱮᱢᱟ ᱠᱚᱣᱟ? ᱪᱮᱫ ᱮᱢ ᱢᱮᱱᱫᱟ? ᱦᱮᱸ, ᱵᱩᱫᱽᱫᱷᱤᱢ ᱮᱢᱟ ᱠᱚ ᱜᱮᱭᱟ, ᱦᱮᱸ ᱥᱮ ᱵᱟᱝ? ᱥᱮᱢ ᱠᱩᱞᱤ ᱦᱚᱸᱢ ᱠᱩᱞᱤ ᱠᱚ ᱜᱮᱭᱟ᱾ ᱴᱷᱤᱠ ᱚᱱᱠᱟ ᱜᱮ ᱟᱵᱚᱨᱮᱱ ᱯᱨᱚᱵᱷᱩ ᱴᱷᱮᱱ ᱵᱚᱱ ᱥᱩᱨᱩᱜ ᱠᱟᱱ ᱠᱷᱟᱡ, ᱡᱚᱛᱚ ᱵᱚᱱ ᱞᱟᱹᱭ ᱪᱟᱵᱟ ᱠᱮᱫᱟ, ᱟᱫᱚ ᱯᱟᱥᱮᱡ ᱯᱨᱚᱵᱷᱩᱭ ᱢᱮᱱᱮᱫ ᱠᱟᱱᱟ, "ᱦᱟᱯᱮ, ᱟᱪᱪᱷᱟ, ᱱᱚᱣᱟ ᱨᱮᱭᱟᱜ ᱢᱤᱫᱴᱮᱡ ᱰᱟᱦᱟᱨ ᱢᱮᱱᱟᱜᱼᱟ, ᱟᱢᱤᱧ ᱮᱢᱟᱢᱟ, ᱰᱟᱦᱟᱨᱤᱧ ᱩᱫᱩᱜ ᱟᱢᱟ, ᱱᱚᱝᱠᱟ ᱠᱟᱱᱟ, ᱱᱚᱝᱠᱟ ᱠᱟᱱᱟ, ᱢᱟ ᱱᱚᱣᱟ ᱱᱚᱝᱠᱟᱭ ᱢᱮ᱾" ᱟᱫᱚ ᱚᱱᱟ ᱥᱚᱢᱚᱭ ᱨᱮ ᱟᱢ ᱫᱚᱢ ᱵᱮᱨᱮᱫ ᱮᱱᱟ ᱟᱨᱮᱢ ᱢᱚᱱᱟᱭᱮᱱᱟ᱾ ᱯᱨᱚᱵᱷᱩ ᱢᱮᱱ ᱞᱮ, "ᱟᱪᱪᱷᱟ, ᱟᱢᱮᱢ ᱵᱟᱢ ᱵᱩᱜᱤᱜ ᱠᱟᱱᱟ, ᱤᱧ ᱢᱟ ᱥᱟᱞᱦᱟᱧ ᱮᱢᱟᱢᱟ ᱢᱮᱱᱛᱮ, ᱢᱮᱱᱠᱷᱟᱱ ᱤᱧᱟᱹᱜ ᱥᱟᱞᱦᱟ ᱟᱸᱡᱚᱢ ᱡᱚᱠᱮᱢ, ᱟᱢ ᱢᱟᱢ ᱢᱚᱲᱦᱟᱭᱮᱱ᱾" ᱥᱚᱢᱚᱭ ᱵᱚᱱ ᱮᱢᱮᱫ ᱠᱟᱱ ᱠᱷᱟᱡ ᱩᱱᱤᱭᱟᱜ ᱥᱚᱢᱚᱭ ᱦᱚᱸᱵᱚᱱ ᱦᱟᱛᱟᱣᱟ᱾ ᱦᱟᱞᱮᱞᱩᱭᱟ᱾ ᱟᱨ ᱚᱸᱰᱮ ᱜᱮ ᱫᱟᱲᱮ ᱫᱚ ᱢᱮᱱᱟᱜᱼᱟ᱾ ᱟᱢ ᱡᱮᱢ ᱠᱚᱭ ᱡᱚᱝᱮᱫ ᱠᱟᱱ ᱤᱠᱷᱲᱩᱢ ᱠᱟᱛᱮ ᱥᱮ ᱡᱟᱦᱟᱸ ᱞᱮᱠᱟ ᱠᱟᱛᱮ ᱜᱮ, ᱚᱱᱟ ᱠᱷᱚᱱ ᱵᱟᱹᱲᱛᱤ ᱫᱟᱲᱮ ᱫᱚ ᱢᱮᱱᱟᱜᱼᱟ ᱚᱸᱰᱮ ᱩᱱᱤᱭᱮ ᱪᱮᱫ ᱮ ᱢᱮᱱᱮᱫ ᱠᱟᱱᱟ ᱚᱱᱟᱢ ᱟᱸᱡᱚᱢᱮᱫ ᱠᱟᱱ ᱛᱟᱭ᱾ ᱦᱟᱞᱮᱞᱩᱭᱟ᱾ ᱟᱸᱡᱚᱢᱮᱫ ᱠᱟᱱ ᱛᱟᱭᱮᱢ, ᱥᱟᱹᱨᱤ ᱠᱟᱛᱷᱟᱧ ᱞᱟᱹᱭ ᱵᱚᱱᱟ, ᱟᱢᱨᱮᱱ ᱯᱨᱚᱵᱷᱩᱭᱮ ᱡᱤᱣᱮᱫ ᱜᱮᱭᱟ, ᱩᱱᱤ ᱫᱚ ᱟᱢ ᱥᱚᱸᱜᱮ ᱜᱟᱞᱢᱟᱨᱟᱣᱟ, ᱨᱚᱲᱟᱭ᱾ ᱱᱚᱣᱟᱢ ᱯᱟᱲᱦᱟᱣ ᱡᱚᱠᱷᱮᱡ ᱱᱚᱣᱟ ᱥᱚᱸᱜᱮ ᱨᱚᱲᱟ, ᱠᱚᱭ ᱡᱚᱝ ᱡᱚᱠᱷᱮᱡ, ᱠᱚᱭ ᱡᱚᱝ ᱡᱚᱠᱷᱮᱡ ᱜᱮᱭ ᱨᱚᱲᱟ᱾ ᱟᱢᱮᱢ ᱠᱚᱭ ᱡᱚᱝ, ᱚᱱᱟ ᱥᱚᱢᱚᱭ ᱨᱮ ᱟᱢᱨᱮᱱ ᱯᱨᱚᱵᱷᱩᱭᱮ ᱨᱚᱲᱟ᱾ ᱟᱫᱚ ᱟᱭᱢᱟ ᱦᱚᱲ ᱠᱚ ᱟᱥ ᱠᱚᱜᱼᱟ, ᱡᱮᱢᱚᱱ ᱮᱠᱫᱚᱢ ᱫᱟᱹᱲᱟᱹᱣ ᱫᱟᱹᱲᱟᱹᱣ ᱢᱟᱭᱤᱠ ᱨᱮ ᱨᱚᱲ ᱠᱮᱫ ᱞᱮᱠᱟ, ᱡᱮᱢᱚᱱ ᱟᱸᱡᱚᱢ ᱤᱧ ᱨᱮᱱ ᱯᱨᱚᱵᱷᱩᱭᱮ ᱨᱚᱲ ᱠᱟᱫᱟ ᱢᱮᱱᱛᱮ᱾ ᱟᱨ ᱡᱩᱫᱤ ᱟᱢ ᱠᱚᱭ ᱡᱚᱝ ᱡᱚᱠᱷᱮᱡ ᱯᱨᱚᱵᱷᱩ ᱟᱣᱟᱡ ᱮᱢ ᱟᱸᱡᱚᱢ ᱵᱷᱮᱜᱟᱨᱮᱢ ᱮᱦᱚᱵ ᱮᱱ, ᱯᱨᱚᱵᱷᱩᱭᱮ ᱢᱮᱱᱮᱫ ᱠᱟᱱᱟ ᱢᱮᱱᱛᱮ, ᱜᱟᱫᱮᱞ ᱦᱚᱲ ᱠᱚ ᱛᱟᱞᱟᱨᱮ, ᱵᱷᱤᱲ ᱵᱟᱡᱟᱨ ᱨᱮᱦᱚᱸ ᱯᱨᱚᱵᱷᱩ ᱟᱣᱟᱡ ᱮᱢ ᱟᱸᱡᱚᱢ ᱵᱷᱮᱜᱟᱨ, ᱚᱱᱟ ᱫᱚ ᱯᱨᱚᱵᱷᱩᱭᱮ ᱨᱚᱲᱮᱫ ᱠᱟᱱᱟ᱾ ᱯᱨᱚᱵᱷᱩᱭᱮ ᱨᱚᱲᱮᱫ ᱠᱟᱱᱟ, ᱚᱱᱟᱢ ᱟᱸᱡᱚᱢ ᱵᱷᱮᱜᱟᱨ᱾ ᱦᱟᱞᱮᱞᱩᱭᱟ᱾ ᱚᱱᱟᱛᱮ ᱥᱚᱢᱚᱭ ᱵᱚᱱ ᱮᱢᱟᱭ ᱠᱟᱱ ᱠᱷᱟᱡ, ᱩᱱᱤᱭᱟᱜ ᱥᱚᱢᱚᱭ ᱵᱚᱱ ᱦᱟᱛᱟᱣᱟ ᱡᱮ ᱩᱱᱤ ᱪᱮᱫ ᱮ ᱢᱮᱱᱮᱫ ᱠᱟᱱᱟ᱾ ᱢᱤᱫ ᱫᱤᱱ ᱠᱚᱭ ᱡᱚᱝ ᱮᱫ ᱠᱟᱱ ᱛᱟᱦᱮᱸᱱᱟ, ᱟᱫᱚ ᱯᱨᱚᱵᱷᱩ ᱱᱚᱝᱠᱟ ᱢᱤᱫᱴᱮᱡ ᱠᱟᱛᱷᱟᱭ ᱮᱢᱟᱫᱤᱧᱟ ᱠᱚᱭ ᱡᱚᱝ ᱨᱮᱭᱟᱜ ᱵᱟᱵᱚᱫ ᱨᱮᱜᱮ᱾ ᱵᱟᱹᱧ ᱵᱩᱜᱤ ᱢᱮ ᱨᱮᱭᱟᱜ ᱠᱟᱨᱚᱱ ᱫᱚ ᱠᱟᱱᱟ, ᱤᱧ ᱥᱚᱢᱚᱭ ᱤᱧ ᱠᱷᱚᱡᱚᱜ ᱠᱟᱱᱟ, ᱡᱮᱢᱚᱱ ᱟᱢ ᱤᱧ ᱥᱚᱸᱜᱮ ᱥᱚᱢᱚᱭᱮᱢ ᱵᱤᱛᱟᱹᱣ᱾ ᱦᱟᱞᱮᱞᱩᱭᱟ᱾ ᱤᱧ ᱥᱚᱸᱜᱮ ᱥᱚᱢᱚᱭᱮᱢ ᱵᱤᱛᱟᱹᱣ᱾ ᱵᱟᱲᱟᱭ ᱯᱮ, ᱡᱚᱛᱚ ᱠᱷᱚᱡ ᱡᱟᱹᱥᱛᱤ ᱯᱨᱚᱵᱷᱩ ᱴᱷᱮᱱ ᱛᱤᱱ ᱡᱚᱠᱷᱚᱱ ᱦᱚᱲ ᱠᱚ ᱥᱩᱨᱩᱜᱼᱟ? ᱛᱤᱱ ᱡᱚᱠᱷᱚᱱ ᱦᱚᱲ ᱚᱥᱩᱵᱤᱫᱷᱟ, ᱫᱩᱠ, ᱵᱤᱢᱟᱨᱤ, ᱟᱭᱢᱟ ᱞᱮᱠᱟᱱᱟᱜ ᱛᱟᱠᱞᱤᱯ ᱨᱮᱠᱚ ᱛᱟᱦᱮᱱᱟ, ᱩᱱ ᱥᱚᱢᱚᱭ ᱯᱨᱚᱵᱷᱩ ᱴᱷᱮᱱ ᱠᱚ ᱥᱩᱨᱩᱜᱼᱟ᱾ ᱟᱨ ᱩᱱ ᱥᱚᱢᱚᱭ ᱫᱚ ᱪᱮᱫ ᱦᱚᱸ ᱵᱟᱠᱚ ᱵᱟᱹᱜᱤᱭᱟᱜᱼᱟ, ᱮᱠᱫᱚᱢ ᱨᱟᱜ ᱛᱮ ᱡᱟᱦᱟᱸ ᱞᱮᱠᱟ ᱠᱟᱛᱮ ᱠᱚᱭ ᱡᱚᱝ ᱡᱟᱹᱨᱩᱲ, ᱠᱚᱭ ᱡᱚᱝ, ᱩᱯᱟᱹᱥ ᱡᱟᱹᱨᱩᱲ, ᱩᱯᱟᱹᱥᱟᱹᱧ, ᱡᱟᱦᱟᱸ ᱨᱮᱜᱮ ᱪᱟᱞᱟᱜ ᱡᱟᱹᱨᱩᱲ ᱪᱟᱞᱟᱜᱼᱟ᱾ ᱪᱮᱫᱟᱜ? ᱠᱟᱨᱚᱱ ᱢᱮᱱᱟᱜᱼᱟ, ᱱᱚᱣᱟ ᱚᱥᱩᱵᱤᱫᱷᱟ ᱡᱮᱢᱚᱱ ᱪᱟᱵᱟᱜ, ᱤᱧᱤᱧ ᱵᱩᱜᱤ, ᱤᱧᱤᱧ ᱢᱚᱡᱚᱜ, ᱡᱟᱦᱟᱱᱟᱜ ᱠᱟᱱ ᱜᱮ, ᱡᱮᱢᱚᱱ ᱱᱚᱣᱟ ᱡᱮᱢᱚᱱ ᱡᱩᱛᱩᱜ᱾ ᱛᱚ ᱚᱱᱮ ᱚᱱᱠᱟᱱ ᱥᱚᱢᱚᱭ ᱨᱮ ᱡᱚᱠᱷᱚᱱ ᱟᱢ ᱤᱱᱟᱹᱜ ᱠᱟᱡᱟᱠ ᱮᱢ ᱫᱚᱲ ᱵᱷᱟᱜᱽ ᱫᱟᱲᱮᱭᱟᱜ ᱠᱟᱱᱟ, ᱟᱢᱟᱜ ᱦᱚᱲᱢᱚ ᱚᱥᱩᱵᱤᱫᱷᱟ ᱜᱮᱭᱟ, ᱱᱟᱱᱟ ᱯᱨᱚᱠᱟᱨ ᱡᱟᱭᱜᱟ ᱨᱮᱢ ᱪᱟᱞᱟᱣ ᱫᱟᱲᱮᱭᱟᱜ ᱠᱟᱱᱟ ᱠᱚᱭ ᱡᱚᱝ ᱞᱟᱹᱜᱤᱫ ᱛᱮ᱾ ᱛᱤᱱ ᱡᱚᱠᱷᱚᱱ ᱢᱚᱡᱽ ᱜᱮᱢ ᱛᱟᱦᱮᱱᱟ, ᱚᱸᱰᱮ ᱢᱟ ᱟᱹᱰᱤ ᱡᱷᱟᱹᱞ ᱪᱟᱞᱟᱜ ᱨᱮᱭᱟᱜ ᱡᱟᱹᱨᱩᱲ ᱵᱟᱹᱱᱩᱜᱼᱟ᱾ ᱦᱮᱸ, ᱚᱲᱟᱜ ᱢᱮᱱᱟᱜ ᱠᱷᱟᱱ ᱟᱢᱟᱜ ᱚᱲᱟᱜ ᱨᱮ ᱜᱤᱨᱡᱟᱹ ᱢᱮᱱᱟᱜ ᱠᱷᱟᱱ ᱜᱤᱨᱡᱟᱹ ᱚᱲᱟᱜ ᱨᱮ ᱟᱴᱮᱫ ᱢᱮᱱᱟᱜ ᱠᱷᱟᱱ ᱟᱢᱟᱜ ᱟᱴᱮᱫ ᱨᱮ, ᱟᱢᱟᱜ ᱚᱲᱟᱜ ᱯᱷᱮᱰ ᱨᱮ ᱜᱤᱨᱡᱟᱹ ᱦᱩᱭᱩᱜ ᱠᱟᱱ ᱠᱷᱟᱱ ᱚᱸᱰᱮ ᱛᱤᱱᱟᱹᱜ ᱢᱚᱡᱽ ᱥᱚᱢᱚᱭ, ᱦᱮᱸ ᱥᱮ ᱵᱟᱝ? ᱛᱚᱵᱮ ᱚᱱᱟ ᱥᱚᱢᱚᱭ ᱨᱮ ᱟᱢᱨᱮᱱ ᱯᱨᱚᱵᱷᱩ ᱪᱮᱫᱟᱜ ᱵᱟᱢ ᱮᱢᱟᱭᱟ ᱥᱚᱢᱚᱭ? ᱦᱩᱭ ᱫᱟᱲᱮᱭᱟᱜᱼᱟ ᱟᱹᱰᱤ ᱡᱩᱫᱟᱹ ᱟᱹᱭᱠᱟᱹᱜᱼᱟ, ᱡᱩᱫᱟᱹ ᱜᱮ ᱟᱸᱡᱚᱢᱚᱜ ᱠᱟᱱᱟ, ᱢᱮᱱᱠᱷᱟᱱ ᱱᱚᱣᱟ ᱫᱚ ᱥᱟᱹᱨᱤ ᱠᱟᱛᱷᱟ ᱠᱟᱱᱟ᱾ ᱵᱟᱭᱵᱮᱞ ᱵᱚᱱ ᱧᱮᱞᱟ, ᱞᱩᱠ ᱮ ᱚᱞ ᱠᱟᱜ ᱵᱷᱟᱹᱜᱤ ᱥᱚᱢᱵᱟᱫ 21 ᱦᱟᱹᱴᱤᱧ 36 ᱟᱭᱟᱛ, 21 ᱦᱟᱹᱴᱤᱧ 36 ᱟᱭᱟᱛ ᱯᱟᱲᱦᱟᱣ ᱛᱟᱵᱚᱱ ᱯᱮ᱾ ᱱᱚᱰᱮ ᱵᱟᱭᱵᱮᱞ ᱪᱮᱫ ᱮ ᱢᱮᱱᱮᱫ ᱠᱟᱱᱟ? ᱪᱮᱫ ᱢᱮᱱᱮᱫ ᱠᱟᱱᱟ? ᱡᱚᱛᱚ ᱥᱚᱢᱚᱭ ᱠᱚᱭ ᱡᱚᱝ, इसलिए जागते रहो और हर समय प्रार्थना करते रहो। ᱥᱟᱱᱛᱟᱞᱤ ᱨᱮ ᱪᱮᱫ ᱚᱞ ᱢᱮᱱᱟᱜᱼᱟ? ᱱᱚᱰᱮ ᱡᱤᱥᱩ ᱢᱟᱹᱥᱤ ᱠᱚᱭᱮᱠᱴᱤ ᱜᱷᱚᱴᱚᱱᱟᱭ ᱞᱟᱹᱭᱮᱫ ᱠᱟᱱᱟ ᱡᱮ ᱢᱩᱪᱟᱹᱫᱟᱜ ᱫᱤᱱ ᱨᱮ ᱪᱮᱫ ᱠᱚ ᱦᱩᱭᱩᱜᱼᱟ᱾ 21 ᱦᱟᱹᱴᱤᱧ ᱵᱚᱱ ᱯᱟᱲᱦᱟᱣ ᱞᱮᱠᱷᱟᱡ ᱚᱸᱰᱮ ᱩᱱᱤᱭᱮ ᱞᱟᱹᱭᱮᱫ ᱠᱟᱱᱟ, ᱡᱟᱹᱛ ᱡᱟᱹᱛ ᱛᱟᱞᱟᱨᱮ ᱞᱟᱹᱲᱦᱟᱹᱭ, ᱫᱤᱥᱚᱢ ᱫᱤᱥᱚᱢ ᱞᱟᱹᱲᱦᱟᱹᱭ ᱟᱨ ᱟᱭᱢᱟ ᱞᱮᱠᱟᱱᱟᱜ ᱠᱟᱛᱷᱟ ᱠᱚᱭ ᱨᱚᱲᱮᱫ ᱠᱟᱱᱟ, ᱫᱷᱟᱹᱨᱛᱤ ᱞᱟᱲᱟᱣ ᱟᱨ ᱥᱤᱧ ᱪᱟᱸᱫᱚ ᱧᱩᱛᱩᱜ, ᱧᱤᱫᱟᱹ ᱪᱟᱸᱫᱚ ᱟᱨᱟᱜᱚᱜ, ᱟᱭᱢᱟ ᱞᱮᱠᱟᱱᱟᱜ ᱵᱤᱯᱚᱫ ᱮ ᱞᱟᱹᱭᱮᱫ ᱠᱟᱱᱟ᱾ ᱪᱮᱫᱟᱜ ᱡᱮ ᱟᱡ ᱨᱮᱱ ᱪᱮᱞᱟ ᱠᱚ ᱠᱩᱞᱤ ᱞᱮᱫᱮᱭᱟ, ᱪᱮᱫ ᱦᱩᱭᱩᱜᱼᱟ? ᱢᱩᱪᱟᱹᱫ ᱫᱤᱱ ᱨᱮᱭᱟᱜ ᱪᱤᱠᱷᱱᱟᱹ ᱫᱚ ᱪᱮᱫ ᱠᱚ ᱦᱩᱭ ᱫᱟᱲᱮ ᱠᱚᱜᱼᱟ? ᱟᱨ ᱟᱢᱟᱜ ᱦᱤᱡᱩᱜ ᱨᱮᱭᱟᱜ ᱪᱤᱠᱷᱱᱟᱹ ᱪᱤᱠᱟᱹ ᱛᱮᱞᱮ ᱵᱟᱰᱟᱭᱟ, ᱦᱮᱡ ᱨᱩᱣᱟᱹᱲᱚᱜ ᱨᱮᱭᱟᱜ? ᱟᱫᱚᱭ ᱞᱟᱹᱭᱟᱫ ᱠᱚᱣᱟ, ᱱᱚᱣᱟ ᱱᱚᱣᱟ ᱠᱚ ᱟᱯᱮ ᱯᱮ ᱧᱮᱞᱟ ᱦᱟᱸᱜ᱾ ᱟᱨ ᱤᱱᱟᱹ ᱛᱟᱭᱚᱢ ᱩᱫᱟᱦᱚᱨᱚᱱ ᱮ ᱞᱟᱹᱭᱟᱫ ᱠᱚᱣᱟ ᱡᱮ ᱢᱤᱫᱴᱮᱱ ᱫᱟᱨᱮ ᱟᱯᱮ ᱯᱮ ᱧᱮᱞ ᱞᱮᱠᱷᱟᱱ ᱜᱮᱯᱮ ᱵᱩᱡᱷᱟᱹᱣᱟ ᱡᱮ ᱱᱤᱛᱚᱜ ᱫᱚ ᱞᱚᱞᱚ ᱫᱤᱱ ᱥᱮᱴᱮᱨᱚᱜ ᱠᱟᱱᱟ᱾ ᱚᱱᱟ ᱨᱮ ᱥᱟᱠᱟᱢ ᱧᱩᱨᱦᱟᱹ ᱪᱟᱵᱟᱜᱼᱟ ᱟᱨ ᱱᱟᱣᱟ ᱛᱮ ᱥᱟᱜᱮᱱ ᱮᱦᱚᱵᱚᱜᱼᱟ᱾ ᱛᱚᱵᱮᱢ ᱵᱩᱡᱷᱟᱹᱣᱟ ᱱᱤᱛᱚᱜ ᱫᱚ ᱞᱚᱞᱚ ᱫᱤᱱ ᱵᱚᱞᱚᱜ ᱠᱟᱱᱟ᱾ ᱴᱷᱤᱠ ᱚᱱᱠᱟ ᱜᱮ ᱢᱟᱹᱥᱤᱭᱟᱜ ᱨᱩᱣᱟᱹᱲ ᱦᱤᱡᱩᱜ ᱨᱮ ᱟᱯᱮ ᱱᱚᱝᱠᱟ ᱜᱮᱯᱮ ᱧᱮᱞᱟ᱾ ᱟᱫᱚ ᱚᱱᱟᱛᱮ ᱡᱤᱥᱩ ᱢᱟᱹᱥᱤ ᱛᱟᱭᱚᱢ ᱛᱮ, ᱞᱟᱦᱟ ᱛᱟᱭᱚᱢ ᱛᱮ ᱚᱱᱟ ᱠᱚ ᱠᱟᱛᱷᱟ ᱨᱚᱲ ᱛᱟᱭᱚᱢᱮ ᱢᱮᱱᱮᱫ ᱠᱟᱱᱟ ᱡᱮ ᱱᱚᱣᱟ ᱤᱭᱟᱹᱛᱮ ᱡᱟᱜᱽᱣᱟᱨ ᱟᱠᱟᱭ ᱛᱟᱦᱮᱱ ᱯᱮ ᱟᱨ ᱡᱚᱛᱚ ᱥᱚᱢᱚᱭ ᱠᱚᱭ ᱡᱚᱝ ᱛᱟᱵᱚᱱ ᱯᱮ᱾ ᱪᱮᱫ ᱪᱮᱫ ᱞᱟᱹᱜᱤᱫ? ᱵᱟᱨᱭᱟ ᱡᱤᱱᱤᱥ ᱱᱚᱰᱮ ᱢᱮᱱᱮᱫ ᱠᱟᱱᱟ᱾ ᱦᱤᱡᱩᱜ ᱠᱟᱱ ᱜᱷᱚᱴᱱᱟ ᱠᱷᱚᱱ ᱡᱮᱢᱚᱱ ᱟᱢᱮᱢ ᱨᱩᱠᱷᱤᱭᱟᱹ, ᱟᱨ ᱫᱚᱥᱟᱨᱟᱜ ᱫᱚ ᱠᱟᱱᱟ ᱢᱟᱱᱣᱟ ᱦᱚᱯᱚᱱᱮ ᱦᱤᱡᱩᱜ ᱨᱮ ᱩᱱᱤ ᱥᱟᱢᱟᱝ ᱨᱮᱢ ᱛᱤᱸᱜᱩ ᱠᱮᱴᱮᱡ ᱫᱟᱲᱮᱭᱟᱜ᱾ ᱟᱹᱰᱤ ᱰᱷᱮᱨ ᱦᱚᱲᱟᱜ ᱜᱩᱱᱴᱷᱤ ᱤᱠᱷᱲᱩᱢᱚᱜᱼᱟ, ᱢᱤᱢᱤᱫ ᱜᱚᱴᱮᱡ ᱦᱚᱲ ᱠᱚ ᱤᱠᱷᱲᱩᱢᱚᱜᱼᱟ᱾ ᱢᱤᱫᱴᱮᱡ ᱟᱞᱟᱝ ᱞᱩᱴᱤ ᱱᱚᱣᱟᱭ ᱨᱚᱲᱟ, ᱡᱤᱥᱩ ᱜᱮ ᱯᱨᱚᱵᱷᱩ ᱠᱟᱱᱟ᱾ ᱟᱭᱢᱟ ᱦᱚᱲ ᱠᱚᱲᱟᱢ ᱠᱚ ᱪᱮᱴᱟᱜᱚᱜᱼᱟ, ᱦᱟᱭ ᱦᱟᱭᱚᱜ ᱟᱠᱚ, ᱪᱮᱫᱟᱜ ᱯᱨᱚᱵᱷᱩ ᱵᱟᱹᱧ ᱟᱸᱜᱚᱪ ᱞᱮᱫᱮᱭᱟ, ᱪᱮᱫᱟᱜ ᱵᱟᱹᱧ ᱟᱸᱡᱚᱢ ᱞᱮᱫᱟ? ᱯᱷᱟᱞᱱᱟᱭ ᱦᱮᱡ ᱞᱮᱱᱟ, ᱛᱩᱥᱠᱟᱹᱭ ᱦᱮᱡ ᱞᱮᱱᱟ, ᱦᱟᱹᱱᱤ ᱯᱟᱥᱴᱚᱨ ᱦᱮᱡ ᱞᱮᱱᱟ, ᱱᱟᱹᱭᱮ ᱦᱮᱡ ᱞᱮᱱᱟ, ᱟᱞᱮ ᱚᱲᱟᱜ ᱯᱷᱮᱰ ᱨᱮᱱ ᱦᱚᱲᱮ ᱦᱮᱡ ᱞᱮᱱᱟ, ᱩᱱᱠᱩ ᱚᱸᱰᱮ ᱫᱟᱹᱲᱟᱹᱣ ᱫᱟᱹᱲᱟᱹᱣ ᱠᱚ ᱜᱟᱹᱨᱡᱟᱹᱜ ᱠᱟᱱ ᱛᱟᱦᱮᱸ ᱠᱟᱱᱟ᱾ ᱰᱷᱮᱨ ᱰᱷᱮᱨ ᱦᱚᱲ ᱠᱚ ᱠᱚᱲᱟᱢ ᱠᱚ ᱪᱮᱴᱟᱜᱚᱜᱼᱟ᱾ ᱢᱮᱱᱠᱷᱟᱱ ᱡᱤᱥᱩ ᱢᱟᱹᱥᱤ ᱱᱚᱰᱮ ᱨᱚᱲᱮᱫ ᱠᱟᱱᱟ, ᱵᱟᱨᱭᱟ ᱠᱟᱨᱚᱱ, ᱟᱢᱮᱢ ᱠᱚᱭ ᱡᱚᱝ ᱨᱮᱭᱟᱜ ᱵᱟᱨᱭᱟ ᱠᱟᱨᱚᱱ ᱢᱮᱱᱟᱜᱼᱟ᱾ ᱢᱤᱫᱴᱮᱡ ᱫᱚ ᱠᱟᱱᱟ ᱦᱤᱡᱩᱜ, ᱱᱚᱣᱟ ᱠᱚ ᱚᱠᱟ ᱠᱚ ᱫᱟᱨᱟᱭ ᱠᱟᱱ, ᱱᱚᱣᱟ ᱠᱚ ᱠᱷᱚᱱ ᱟᱢᱮᱢ ᱯᱟᱥᱠᱟᱣ, ᱢᱟᱱᱮ ᱵᱟᱧᱪᱟᱜ ᱟᱢ᱾ ᱱᱚᱣᱟ ᱠᱚᱨᱮ ᱟᱢᱨᱮ ᱯᱨᱚᱵᱷᱩ ᱵᱟᱭ ᱫᱚᱦᱚ ᱢᱮᱭᱟ᱾ ᱟᱨ ᱫᱚᱥᱟᱨᱟᱜ ᱠᱟᱨᱚᱱ ᱫᱚ ᱠᱟᱱᱟ, ᱢᱟᱱᱣᱟ ᱦᱚᱯᱚᱱ ᱡᱤᱥᱩ ᱢᱟᱹᱥᱤ ᱨᱩᱣᱟᱹᱲ ᱦᱤᱡᱩᱜ ᱨᱮ ᱠᱮᱴᱮᱡ ᱛᱮ ᱟᱢᱮᱢ ᱛᱤᱸᱜᱩ ᱠᱟᱡᱟᱠ ᱫᱟᱲᱮᱭᱟᱜᱼᱟ᱾ ᱟᱢᱮᱱ, ᱦᱟᱞᱮᱞᱩᱭᱟ᱾ ᱱᱚᱣᱟ ᱞᱟᱹᱜᱤᱫ ᱛᱮ ᱢᱤᱫᱴᱮᱡ ᱩᱫᱟᱦᱚᱨᱚᱱ ᱤᱧ ᱞᱟᱹᱭ ᱯᱮᱭᱟ᱾ ᱡᱟᱦᱟᱸᱭ ᱡᱩᱫᱤ ᱠᱟᱹᱢᱤᱢ ᱵᱷᱟᱨ ᱠᱟᱣᱫᱮᱭᱟ ᱟᱨ ᱩᱱᱤ ᱦᱚᱲᱮ ᱠᱟᱹᱢᱤ ᱠᱟᱜ ᱠᱷᱟᱡ, ᱵᱟᱲᱟᱭ ᱯᱮ, ᱚᱠᱚᱭᱴᱟᱜ ᱦᱚᱲ ᱟᱢ ᱠᱟᱹᱢᱤᱢ ᱵᱷᱟᱨ ᱠᱟᱣᱫᱮᱭᱟ ᱟᱨ ᱩᱱᱤ ᱦᱚᱲ ᱡᱩᱫᱤ ᱚᱱᱟᱭ ᱠᱟᱹᱢᱤ ᱟᱠᱟᱫ ᱛᱟᱢ ᱠᱷᱟᱱ, ᱦᱤᱡᱩᱜ ᱠᱮ ᱟᱸᱡᱚᱢ ᱠᱮ ᱟᱢᱮᱢ ᱦᱤᱡᱩᱜ ᱠᱟᱱᱟ, ᱞᱟᱦᱟ ᱠᱷᱚᱱ ᱟᱢ ᱧᱟᱯᱟᱢᱚᱜ ᱞᱟᱹᱜᱤᱫ ᱟᱠᱵᱟᱠᱟᱣ ᱵᱟᱲᱟᱭᱟ, ᱟᱢ ᱴᱷᱮᱱᱮ ᱥᱩᱨᱩᱜᱼᱟ᱾ ᱪᱮᱫᱟᱜ? ᱚᱠᱟᱴᱟᱜ ᱵᱷᱟᱨ ᱠᱟᱣᱫᱮ ᱛᱟᱦᱮᱸ, ᱚᱱᱟᱭ ᱠᱟᱹᱢᱤ ᱟᱠᱟᱫ ᱛᱟᱢᱟ᱾ ᱟᱨ ᱡᱟᱦᱟᱸᱭ ᱡᱩᱫᱤ ᱠᱟᱹᱢᱤᱢ ᱵᱷᱟᱨ ᱠᱟᱣᱫᱮᱭᱟ ᱟᱨ ᱵᱟᱭ ᱠᱟᱹᱢᱤ ᱟᱠᱟᱫᱟ, ᱛᱚᱵᱮ ᱦᱤᱡᱩᱜ ᱠᱮ ᱟᱸᱡᱚᱢ ᱠᱮ ᱟᱢᱮᱢ ᱦᱤᱡᱩᱜ ᱠᱟᱱᱟ, ᱛᱚᱵᱮ ᱩᱱᱤ ᱫᱚ ᱩᱠᱩ ᱵᱟᱲᱟᱭᱟ, ᱫᱟᱱᱟᱝ ᱵᱟᱲᱟᱭᱟ᱾ ᱪᱮᱫᱟᱜ? ᱩᱱᱤ ᱢᱮᱱ ᱞᱮ, ᱤᱧ ᱵᱟᱹᱧ ᱟᱸᱡᱚᱢ ᱠᱟᱫ ᱛᱟᱦᱮᱸᱫ᱾ ᱫᱟᱱᱟᱝ ᱚᱜᱼᱟᱭ, ᱥᱟᱹᱨᱤ ᱠᱟᱛᱷᱟ ᱠᱟᱱᱟ᱾ ᱟᱢ ᱡᱩᱫᱤᱢ ᱠᱚᱭ ᱡᱚᱝᱮᱫ ᱠᱟᱱ ᱠᱷᱟᱱ, ᱛᱚ ᱟᱢᱨᱮᱱ ᱯᱨᱚᱵᱷᱩᱭᱮ ᱦᱤᱡᱩᱜᱼᱟ, ᱚᱱᱟ ᱥᱚᱢᱚᱭ ᱨᱮ ᱟᱢ ᱫᱚ ᱵᱟᱢ ᱩᱠᱩ ᱵᱟᱲᱟᱭᱟ, ᱵᱟᱢ ᱞᱟᱡᱟᱜᱼᱟ᱾ ᱟᱢᱮᱢ ᱵᱩᱡᱷᱟᱹᱣᱟ, ᱤᱧᱨᱮᱱ ᱯᱨᱚᱵᱷᱩᱭ ᱦᱤᱡᱩᱜ᱾ ᱦᱟᱞᱮᱞᱩᱭᱟ᱾ ᱟᱨ ᱟᱢ ᱫᱚ ᱠᱟᱡᱟᱠ ᱛᱮᱢ ᱠᱮᱴᱮᱡ ᱛᱮᱢ ᱛᱤᱸᱜᱩ ᱠᱚᱜᱼᱟ, ᱪᱮᱫᱟᱜ ᱡᱮ ᱤᱧ ᱫᱩᱧ ᱥᱟᱯᱲᱟᱣ ᱜᱮᱭᱟ᱾ ᱟᱨ ᱚᱠᱚᱭᱴᱟᱜ ᱵᱟᱭ ᱥᱟᱯᱲᱟᱣᱟ, ᱩᱱᱤ ᱫᱚ ᱞᱟᱡᱟᱜᱼᱟ, ᱵᱟᱭ ᱥᱟᱯᱲᱟᱣᱟ᱾ ᱫᱳᱥ, ᱟᱡ ᱩᱯᱚᱨ ᱟᱡ ᱫᱳᱥ ᱮ ᱞᱟᱜᱟᱣᱟ, ᱢᱚᱡᱟᱜ ᱵᱟᱭ ᱧᱮᱞ ᱧᱟᱢ ᱛᱟᱭᱟ, ᱵᱤᱵᱮᱠ ᱫᱳᱥ ᱮ ᱮᱢᱟᱭᱟ᱾ ᱟᱫᱚ ᱪᱤᱠᱟᱛᱮ ᱯᱨᱚᱵᱷᱩ ᱥᱟᱢᱟᱝ ᱨᱮ ᱛᱤᱸᱜᱩᱜᱼᱟ? ᱵᱟᱭᱵᱮᱞ ᱮ ᱢᱮᱱᱮᱫ ᱠᱟᱱᱟ, ᱡᱚᱛᱚ ᱥᱚᱢᱚᱭ᱾ ᱟᱢᱮᱱ᱾ ᱡᱚᱛᱚ ᱥᱚᱢᱚᱭ᱾ ᱛᱚᱵᱮ ᱱᱚᱜᱼᱚᱭ ᱡᱮ ᱚᱠᱟᱴᱟᱜ ᱯᱟᱴ ᱟᱵᱚ ᱵᱚᱱ ᱯᱟᱲᱦᱟᱣᱮᱫ ᱠᱟᱱ, ᱡᱮ ᱟᱢᱮᱢ ᱠᱚᱭ ᱡᱚᱝᱟ, ᱯᱨᱚᱵᱷᱩ ᱡᱤᱥᱩ ᱢᱟᱥᱤ ᱟᱭᱢᱟ ᱫᱷᱟᱣ ᱠᱚᱭ ᱡᱚᱝ ᱨᱮ ᱵᱟᱵᱚᱫ ᱨᱮ ᱟᱡ ᱨᱮᱱ ᱪᱮᱞᱟ ᱠᱚᱭ ᱞᱟᱹᱭ ᱟᱠᱚ ᱠᱟᱱᱟ, ᱪᱮᱫ ᱟᱠᱚ ᱠᱟᱱᱟ, ᱚᱠᱟ ᱞᱮᱠᱟ ᱟᱢᱮᱢ ᱠᱚᱭ ᱡᱚᱝᱟ, ᱪᱮᱫ ᱞᱮᱠᱟ ᱟᱢᱮᱢ ᱠᱚᱭ ᱡᱚᱝᱟ᱾ ᱟᱭᱢᱟ ᱫᱷᱟᱣ ᱮ ᱪᱮᱫ ᱠᱚ ᱠᱟᱱᱟ᱾ ᱵᱩᱨᱩ ᱵᱤᱱᱛᱤ ᱨᱮᱜᱮ ᱟᱹᱰᱤ ᱰᱷᱮᱨ ᱠᱚᱭ ᱡᱚᱝ ᱨᱮᱭᱟᱜ ᱵᱟᱵᱚᱫ ᱨᱮ ᱞᱟᱭᱤᱱ ᱞᱟᱭᱤᱱ ᱮ ᱨᱚᱲ ᱠᱟᱫᱟ᱾ 5 ᱦᱟᱹᱴᱤᱧ ᱠᱷᱚᱡ 7 ᱦᱟᱹᱴᱤᱧ ᱢᱩᱪᱟᱹᱫ ᱦᱟᱹᱵᱤᱡ ᱵᱚᱱ ᱯᱟᱲᱦᱟᱣ ᱞᱮᱠᱷᱟᱡ, ᱯᱩᱨᱟᱹ ᱢᱤᱫ ᱡᱟᱭᱜᱟ ᱨᱮᱭᱟᱜ ᱜᱷᱚᱴᱚᱱᱟ ᱚᱸᱰᱮ ᱚᱞ ᱢᱮᱱᱟᱜᱼᱟ᱾ ᱡᱚᱦᱚᱱ ᱵᱷᱟᱹᱜᱤ ᱥᱚᱢᱵᱟᱫ ᱨᱮᱵᱚᱱ ᱯᱟᱲᱦᱟᱣ ᱞᱮᱠᱷᱟᱡ, 3 ᱨᱮ 15 ᱦᱟᱹᱴᱤᱧ ᱠᱷᱚᱡ ᱱᱟᱛᱮ ᱵᱚᱱ ᱯᱟᱲᱦᱟᱣᱟ, ᱮᱠᱮᱱ ᱠᱚᱭ ᱡᱚᱝ ᱨᱮᱭᱟᱜ ᱵᱟᱵᱚᱫ ᱨᱮ, ᱮᱠᱮᱱ ᱠᱚᱭ ᱡᱚᱝ ᱨᱮᱭᱟᱜ ᱵᱟᱵᱚᱫ ᱨᱮ, ᱥᱚᱱᱚᱛ ᱡᱤᱣ ᱠᱚᱭ ᱡᱚᱝ, ᱥᱚᱱᱚᱛ ᱡᱤᱣ ᱠᱚᱭ ᱡᱚᱝ᱾ ᱚᱱᱟ ᱠᱚ ᱨᱮᱭᱟᱜ ᱵᱟᱵᱚᱫ ᱨᱮ ᱯᱨᱚᱵᱷᱩ ᱡᱤᱥᱩ ᱢᱟᱹᱥᱤ ᱨᱚᱲᱮᱫ ᱠᱟᱱᱟ᱾ ᱪᱤᱴᱷᱤ ᱠᱚᱵᱚᱱ ᱯᱟᱲᱦᱟᱣ ᱞᱮᱠᱷᱟᱡ ᱯᱟᱣᱩᱞ ᱠᱚᱭ ᱡᱚᱝ ᱨᱮᱭᱟᱜ ᱵᱟᱵᱚᱫ ᱨᱮᱜᱮ ᱡᱟᱹᱥᱛᱤ ᱨᱚᱲᱮᱫ ᱠᱟᱱᱟ᱾ ᱤᱧ ᱠᱚᱭ ᱡᱚᱝ ᱮᱫ ᱠᱟᱱᱟ ᱟᱯᱮ ᱞᱟᱹᱜᱤᱫ, ᱠᱚᱭ ᱡᱚᱝ ᱯᱮ ᱤᱧ ᱞᱟᱹᱜᱤᱫ᱾ ᱚᱸᱰᱮ ᱢᱮᱱᱮᱫ ᱠᱟᱱᱟ ᱟᱞᱮ ᱞᱟᱹᱜᱤᱫ ᱠᱚᱭ ᱡᱚᱝ ᱯᱮ, ᱡᱮᱢᱚᱱ ᱫᱩᱣᱟᱹᱨ ᱡᱷᱤᱡᱩᱜ, ᱠᱟᱹᱢᱤ ᱠᱚᱞᱮ ᱫᱟᱲᱮᱭᱟᱜ᱾ ᱯᱟᱛᱨᱟᱥ ᱛᱟᱠᱚ, ᱡᱚᱦᱚᱱ ᱛᱟᱠᱚ, ᱛᱤᱱᱟᱹᱜ ᱫᱚ ᱪᱮᱞᱟ ᱠᱚᱠᱚ ᱛᱟᱦᱮᱸ ᱠᱟᱱᱟ, ᱡᱚᱛᱚ ᱮᱠᱫᱚᱢ ᱚᱱᱟ ᱨᱮᱜᱮ ᱡᱟᱹᱥᱛᱤ ᱡᱳᱨ ᱠᱚ ᱞᱟᱜᱟᱣᱮᱫ ᱠᱟᱱ ᱛᱟᱦᱮᱸ ᱠᱟᱱᱟ᱾ ᱟᱢ ᱡᱮ ᱯᱨᱚᱵᱷᱩ ᱥᱚᱸᱜᱮ ᱮᱢ ᱡᱚᱲᱟᱜᱼᱟ, ᱚᱱᱟ ᱮᱠᱢᱟᱛᱨᱚ ᱢᱤᱫᱴᱮᱡ ᱜᱮᱭᱟ ᱰᱟᱦᱟᱨ, ᱚᱱᱟ ᱫᱚ ᱦᱩᱭᱩᱜ ᱠᱟᱱᱟ ᱠᱚᱭ ᱡᱚᱝ᱾ ᱠᱚᱭ ᱡᱚᱝ ᱠᱟᱱ ᱜᱮᱭᱟ ᱰᱟᱦᱟᱨ ᱯᱨᱚᱵᱷᱩ ᱥᱚᱸᱜᱮ ᱟᱢᱟᱜ ᱥᱚᱢᱯᱚᱨᱠᱚ ᱵᱮᱱᱟᱣ ᱫᱚᱦᱚ ᱠᱟᱜ ᱞᱟᱹᱜᱤᱫ ᱫᱚ᱾ ᱱᱚᱣᱟ ᱪᱷᱟᱰᱟ ᱠᱟᱛᱮ ᱟᱨ ᱮᱴᱟᱜ ᱰᱟᱦᱟᱨ ᱜᱮ ᱵᱟᱹᱱᱩᱜᱼᱟ᱾ ᱜᱤᱨᱡᱟᱹ ᱨᱮ ᱯᱟᱥᱴᱚᱨ ᱮ ᱯᱨᱚᱪᱟᱨᱟ, ᱟᱸᱡᱚᱢᱟᱢ, ᱟᱹᱰᱤ ᱢᱚᱡᱽ ᱠᱟᱱᱟ᱾ ᱜᱤᱨᱡᱟᱹ ᱨᱮ ᱯᱟᱥᱴᱚᱨ ᱠᱚ ᱯᱨᱚᱪᱟᱨᱟ, ᱤᱥᱚᱨᱟᱜ ᱠᱟᱛᱷᱟ ᱟᱵᱚ ᱵᱚᱱ ᱟᱸᱡᱚᱢᱟ᱾ ᱮᱠᱮᱱ ᱱᱤᱭᱟᱹ ᱢᱚᱛᱚ ᱨᱮ ᱟᱞᱚᱵᱚᱱ ᱛᱟᱦᱮᱱᱟ᱾ ᱠᱟᱛᱷᱟᱧ ᱟᱸᱡᱚᱢ ᱠᱮᱫᱟ, ᱟᱹᱰᱤ ᱢᱚᱡᱽ ᱠᱟᱛᱷᱟ ᱛᱟᱦᱮᱸ ᱠᱟᱱᱟ, ᱦᱩᱭ ᱫᱟᱲᱮᱭᱟᱜᱼᱟ, ᱥᱮ ᱚᱱᱟ ᱠᱟᱛᱷᱟ ᱫᱚ ᱵᱟᱹᱧ ᱠᱩᱥᱤᱭᱟᱫᱟ, ᱦᱟᱹᱴ ᱩᱱᱤ ᱯᱟᱥᱴᱚᱨ ᱫᱚ ᱵᱟᱭᱵᱮᱞ ᱠᱷᱚᱱ ᱵᱟᱹᱲᱛᱤ ᱵᱟᱨᱦᱮ ᱨᱮ ᱠᱟᱛᱷᱟᱭ ᱨᱚᱲᱮᱫ ᱠᱟᱱᱟ, ᱵᱟᱭᱵᱮᱞ ᱨᱮ ᱠᱟᱛᱷᱟ ᱜᱮ ᱟᱹᱰᱤ ᱠᱚᱢᱮ ᱨᱚᱲᱮᱫ ᱠᱟᱱᱟ᱾ ᱡᱟᱦᱟᱱᱟᱜ ᱠᱟᱱ ᱜᱮ, ᱡᱩᱫᱤ ᱟᱢ ᱯᱨᱚᱵᱷᱩ ᱥᱚᱸᱜᱮ ᱥᱚᱢᱯᱚᱨᱠᱚᱢ ᱵᱮᱱᱟᱣ ᱫᱚᱦᱚ ᱠᱟᱜ ᱠᱷᱟᱡ, ᱠᱚᱭ ᱡᱚᱝ ᱨᱮ ᱢᱮᱱᱟᱢ ᱠᱷᱟᱱ, ᱛᱚᱵᱮ ᱚᱱᱟ ᱠᱟᱛᱷᱟ ᱟᱢᱮᱢ ᱵᱩᱡᱷᱟᱹᱣᱟ ᱯᱨᱚᱵᱷᱩ ᱥᱮᱫ ᱠᱷᱚᱡ ᱠᱟᱱᱟ ᱥᱮ ᱵᱟᱝ ᱠᱟᱱᱟ᱾ ᱡᱩᱫᱤ ᱯᱨᱚᱵᱷᱩ ᱥᱮᱫ ᱠᱷᱚᱡ ᱠᱟᱱ ᱠᱷᱟᱱ, ᱯᱨᱚᱵᱷᱩ ᱚᱱᱟᱨᱮ ᱟᱢᱮ ᱩᱛᱥᱟᱦᱤᱛ ᱮ ᱮᱢᱟᱢᱟ, ᱱᱚᱣᱟ ᱠᱟᱛᱷᱟ ᱫᱚ ᱟᱢ ᱫᱤᱥᱟᱹ ᱫᱚᱦᱚᱭ ᱨᱮᱭᱟᱜ ᱫᱟᱲᱮ ᱮᱢᱟᱢᱟ, ᱥᱮ ᱚᱱᱟ ᱠᱟᱛᱷᱟ ᱞᱮᱠᱟ ᱟᱢ ᱠᱚᱭ ᱡᱚᱝ ᱨᱮᱭᱟᱜ ᱰᱟᱦᱟᱨᱮ ᱡᱷᱤᱡ ᱤᱫᱤᱭᱟᱢᱟ᱾ ᱦᱟᱞᱮᱞᱩᱭᱟ᱾ ᱚᱱᱟᱛᱮ ᱠᱷᱩᱫ ᱛᱮ ᱡᱚᱠᱷᱚᱱ ᱵᱚᱱ ᱡᱚᱲᱟᱜ, ᱠᱷᱩᱫ ᱛᱮ, ᱠᱷᱩᱫ ᱛᱮ ᱢᱟᱱᱮ ᱫᱚ ᱠᱟᱱᱟ, ᱤᱧ ᱨᱮᱱ ᱯᱨᱚᱵᱷᱩ ᱠᱟᱱᱟᱭ, ᱤᱧ ᱨᱮᱱ ᱤᱥᱚᱨ ᱠᱟᱱᱟᱭ, ᱤᱧ ᱡᱚᱲᱟᱣ ᱤᱧ ᱛᱟᱦᱮᱱᱟ᱾ ᱦᱟᱞᱮᱞᱩᱭᱟ᱾ ᱤᱧ ᱡᱚᱲᱟᱣ ᱤᱧ ᱛᱟᱦᱮᱱᱟ᱾ ᱚᱸᱰᱮᱧ ᱜᱤᱨᱡᱟᱹᱧ ᱪᱟᱞᱟᱜ ᱠᱟᱱ ᱛᱮ, ᱪᱮᱫ ᱮᱢ ᱢᱮᱱᱟ, ᱚᱸᱰᱮ ᱠᱚᱭ ᱡᱚᱝ ᱦᱩᱭᱩᱜᱼᱟ, ᱚᱱᱟᱛᱤᱧ ᱠᱚᱭ ᱡᱚᱝ ᱫᱟ, ᱚᱱᱠᱟ ᱫᱚ ᱵᱟᱝ᱾ ᱡᱟᱦᱟᱸᱭ ᱡᱩᱫᱤ ᱚᱱᱠᱟ ᱵᱚᱱ ᱦᱩᱫᱤᱥᱮᱫ ᱠᱟᱱ ᱠᱷᱟᱱ, ᱵᱟᱯᱮ ᱦᱤᱡᱩᱜ ᱨᱮᱦᱚᱸ ᱴᱷᱤᱠ ᱜᱮᱭᱟ᱾ ᱱᱚᱰᱮ ᱵᱟᱨ ᱦᱚᱲ ᱠᱤᱱ ᱛᱟᱦᱮᱱ ᱨᱮᱦᱚᱸᱧ ᱜᱤᱨᱡᱟᱹ ᱠᱤᱱᱟ᱾ ᱟᱨ ᱱᱚᱣᱟ ᱜᱤᱨᱡᱟᱹ ᱫᱚ ᱤᱧ ᱛᱮᱫᱚ ᱵᱟᱹᱧ ᱮᱦᱚᱵ ᱠᱟᱫᱟ᱾ ᱤᱧ ᱫᱚ ᱚᱱᱟ ᱞᱮᱠ ᱜᱤᱧ ᱵᱟᱹᱧ ᱛᱟᱦᱮᱸ ᱠᱟᱱᱟ᱾ ᱤᱧ ᱢᱟ ᱯᱨᱚᱵᱷᱩᱣᱟᱜ ᱛᱤ ᱠᱷᱚᱡ ᱯᱟᱥᱠᱟᱣ ᱞᱟᱹᱜᱤᱫ ᱟᱭᱢᱟ ᱫᱚᱢᱤᱧ ᱜᱚᱴᱟ ᱞᱮᱫ, ᱯᱨᱚᱵᱷᱩ, ᱤᱧ ᱫᱚ ᱟᱢᱟᱜ ᱵᱟᱹᱧ ᱥᱮᱣᱟᱭᱟ᱾ ᱤᱧ ᱫᱚ ᱤᱱᱟᱹᱜ ᱚᱞᱚᱜ ᱯᱟᱲᱦᱟᱜ ᱦᱚᱲ ᱦᱚᱸᱧ ᱵᱟᱝ ᱠᱟᱱᱟ, ᱟᱨ ᱚᱱᱟ ᱠᱟᱛᱮ ᱟᱞᱮ ᱟᱛᱳ ᱨᱮ ᱟᱹᱰᱤ ᱰᱷᱮᱨ ᱦᱚᱲ ᱢᱮᱱᱟᱜ ᱠᱚᱣᱟ, ᱩᱱᱠᱩ ᱡᱟᱦᱟᱸᱭ ᱜᱮᱢ ᱵᱟᱪᱷᱟᱣ ᱫᱟᱲᱮᱭᱟᱠᱚᱣᱟ, ᱢᱚᱡᱽ ᱯᱟᱲᱦᱟᱣ ᱦᱚᱲ ᱢᱮᱱᱟᱜ ᱠᱚᱣᱟ, ᱢᱚᱡᱽ ᱵᱟᱰᱟᱭ ᱦᱚᱲ ᱢᱮᱱᱟᱜ ᱠᱚᱣᱟ, ᱢᱚᱡᱽ ᱠᱚ ᱨᱚᱲ ᱫᱟᱲᱮᱭᱟᱜᱼᱟ᱾ ᱵᱟᱝ ᱫᱚ ᱤᱧ ᱫᱚ ᱢᱚᱡᱽ ᱤᱧ ᱨᱚᱲ ᱫᱟᱲᱮᱭᱟᱜᱼᱟ, ᱵᱟᱝ ᱫᱚ ᱤᱧ ᱴᱷᱮᱱ ᱱᱚᱝᱠᱟᱱᱟᱜ ᱡᱟᱦᱟᱱᱟᱜ ᱜᱮᱭᱟᱱ ᱵᱩᱫᱽᱫᱷᱤ ᱢᱮᱱᱟᱜᱼᱟ, ᱤᱧ ᱫᱚ ᱟᱢᱟᱜ ᱤᱧ ᱥᱮᱵᱟᱭᱟ ᱢᱮᱱ ᱠᱟᱛᱮ᱾ ᱟᱨ ᱱᱚᱣᱟ ᱞᱟᱹᱭ ᱠᱟᱛᱮ ᱤᱧ ᱯᱨᱚᱵᱷᱩ ᱴᱷᱮᱱᱤᱧ ᱛᱟᱦᱮᱸ ᱠᱟᱱᱟ ᱡᱮ ᱤᱧ ᱫᱚ ᱟᱢᱟᱜ ᱵᱟᱹᱧ ᱥᱮᱵᱟᱭᱟ᱾ ᱢᱮᱱᱠᱷᱟᱱ ᱯᱨᱚᱵᱷᱩ ᱠᱷᱚᱡᱚᱜ ᱠᱟᱱ ᱛᱟᱦᱮᱸ ᱠᱟᱱᱟᱭ ᱡᱮᱢᱚᱱ ᱟᱭᱟᱜ ᱥᱮᱵᱟ ᱦᱩᱭᱩᱜ᱾ ᱚᱱᱟᱛᱮ ᱛᱮᱦᱮᱧ ᱟᱯᱮ ᱥᱟᱢᱟᱝ ᱨᱮ ᱢᱤᱱᱟᱹᱧᱟ, ᱟᱨ ᱵᱟᱠᱷᱟᱱ ᱤᱧᱟᱹᱜ ᱡᱤᱭᱚᱱ ᱫᱚ ᱡᱩᱫᱟᱹ ᱜᱮ ᱛᱟᱦᱮᱸ ᱠᱟᱱ ᱛᱤᱧᱟᱹ᱾ ᱤᱧ ᱫᱚ ᱮᱴᱟᱜ ᱜᱤᱧ ᱛᱟᱦᱮᱸ ᱠᱟᱱᱟ᱾ ᱯᱨᱚᱵᱷᱩᱣᱟᱜ ᱦᱚᱦᱚ ᱛᱟᱦᱮᱸ ᱠᱟᱱᱟ᱾ ᱦᱩᱭ ᱫᱟᱲᱮᱭᱟᱜᱼᱟ ᱱᱚᱰᱮ ᱵᱟᱯᱮ ᱦᱤᱡᱩᱜ ᱠᱟᱱᱟ, ᱠᱳᱭ ᱵᱟᱛ ᱵᱟᱝ ᱠᱟᱱᱟ, ᱮᱴᱟᱜ ᱨᱮ ᱪᱟᱞᱟᱜ ᱛᱟᱵᱚᱱ ᱯᱮ, ᱮᱴᱟᱜ ᱨᱮ ᱥᱚᱝᱜᱚᱛᱤ ᱛᱟᱵᱚᱱ ᱯᱮ, ᱟᱹᱰᱤ ᱢᱚᱡᱽ ᱠᱟᱛᱷᱟ ᱠᱟᱱᱟ᱾ ᱢᱮᱱᱠᱷᱟᱱ ᱱᱚᱣᱟ ᱫᱤᱥᱟᱹ ᱫᱚᱦᱚ ᱠᱟᱜ ᱛᱟᱵᱚᱱ ᱯᱮ, ᱟᱢ ᱨᱮᱱ ᱯᱨᱚᱵᱷᱩ ᱥᱚᱸᱜᱮ ᱟᱢ ᱵᱟᱢ ᱡᱚᱲᱟᱣ ᱵᱟᱢ ᱛᱟᱦᱮᱱ ᱠᱷᱟᱡ, ᱚᱸᱰᱮ ᱦᱚᱸ ᱵᱮᱠᱟᱨ ᱜᱮ ᱛᱟᱢᱟ, ᱚᱸᱰᱮ ᱦᱚᱸ ᱟᱹᱣᱲᱤᱭᱟᱜ ᱜᱮᱭᱟ, ᱡᱟᱦᱟᱸ ᱨᱮᱜᱮ ᱟᱢᱮᱢ ᱜᱚᱡᱮᱫ ᱠᱚᱣᱟ, ᱟᱹᱣᱲᱤᱭᱟᱜ ᱜᱮ᱾ ᱚᱱᱟᱛᱮ ᱵᱟᱹᱲᱛᱤ ᱠᱮ ᱵᱟᱹᱲᱛᱤ ᱤᱧ ᱥᱚᱸᱜᱮ ᱡᱚᱲᱟᱣ ᱠᱷᱚᱡ ᱵᱟᱹᱲᱛᱤ ᱟᱢᱨᱮᱱ ᱯᱨᱚᱵᱷᱩ ᱥᱚᱸᱜᱮ ᱟᱢ ᱡᱚᱲᱟᱣ ᱛᱟᱦᱮᱱ ᱢᱮ᱾ ᱤᱧ ᱴᱷᱮᱱ ᱫᱚ ᱪᱮᱫ ᱦᱚᱸ ᱵᱟᱹᱱᱩᱜᱼᱟ ᱮᱢᱚᱜ ᱞᱟᱹᱜᱤᱫ ᱛᱮ, ᱵᱟᱹᱱᱩᱜ ᱛᱤᱧᱟ ᱡᱮ ᱟᱢᱤᱧ ᱮᱢᱟᱢᱟ᱾ ᱤᱧ ᱦᱚᱸ ᱟᱢ ᱞᱮᱠᱟᱱ ᱦᱚᱲ ᱠᱟᱱ ᱜᱤᱭᱟᱹᱧ᱾ ᱟᱢ ᱪᱮᱫ ᱞᱮᱠᱟᱢ ᱯᱨᱚᱵᱷᱩ ᱴᱷᱮᱱᱮᱢ ᱵᱷᱚᱨᱥᱟᱜ ᱠᱟᱱᱟ, ᱤᱧ ᱦᱚᱸ ᱚᱱᱠᱟ ᱜᱮ ᱯᱨᱚᱵᱷᱩ ᱴᱷᱮᱱ ᱵᱷᱚᱨᱥᱟ ᱦᱚᱲ ᱠᱟᱹᱱᱟᱹᱧ᱾ ᱚᱱᱟᱛᱮ ᱡᱟᱦᱟᱱᱟᱜ ᱵᱤᱥᱚᱭ ᱠᱟᱱ ᱜᱮ, ᱫᱮᱞᱟ ᱞᱟᱝ ᱠᱚᱭ ᱡᱚᱝᱟ᱾ ᱦᱟᱞᱮᱞᱩᱭᱟ᱾ ᱟᱨ ᱱᱚᱣᱟ ᱜᱮ ᱢᱤᱫᱴᱮᱱ ᱰᱟᱦᱟᱨ ᱫᱚ ᱢᱮᱱᱟᱜᱼᱟ᱾ ᱚᱱᱟᱛᱮ ᱫᱩᱞᱟᱹᱲᱤᱭᱟᱹ ᱠᱚ, ᱤᱧ ᱥᱚᱸᱜᱮ ᱪᱟᱦᱮ ᱟᱯᱮᱭᱟᱜ ᱥᱚᱢᱯᱚᱨᱠᱚ ᱵᱟᱹᱲᱤᱡᱚᱜ, ᱪᱟᱦᱮ ᱡᱩᱛᱩᱜ, ᱪᱟᱦᱮ ᱡᱟᱦᱟᱸ ᱞᱮᱠᱟᱜ ᱜᱮ, ᱟᱢᱨᱮᱱ ᱯᱨᱚᱵᱷᱩ ᱥᱚᱸᱜᱮ ᱡᱮᱢᱚᱱ ᱥᱚᱢᱯᱚᱨᱠᱚ ᱡᱟᱣᱜᱮ ᱢᱚᱡᱽ ᱛᱟᱦᱮᱱ ᱛᱟᱢ, ᱵᱮᱱᱟᱣ ᱟᱠᱟᱭ ᱛᱟᱦᱮᱱ, ᱡᱚᱲᱟᱣ ᱟᱠᱟᱭ ᱛᱟᱦᱮᱱ᱾ ᱟᱢᱮᱱ, ᱟᱢᱮᱱ᱾ ᱚᱱᱟᱛᱮ ᱡᱤᱥᱩ ᱢᱟᱹᱥᱤ ᱱᱚᱣᱟ ᱩᱫᱟᱦᱚᱨᱚᱱ ᱮ ᱢᱮᱱ ᱠᱮᱫᱟ, ᱩᱱᱤ ᱡᱮ ᱵᱮᱫᱷᱚᱨᱚᱢ ᱵᱤᱪᱟᱹᱨᱤ, ᱩᱱᱤ ᱫᱚ ᱡᱟᱦᱟᱱ ᱢᱚᱡᱟᱜ ᱵᱟᱹᱱᱩᱜ ᱛᱟᱭᱟ, ᱡᱟᱦᱟᱱ ᱵᱷᱟᱹᱜᱤᱭᱟᱜ ᱵᱟᱹᱱᱩᱜ ᱛᱟᱭᱟ᱾ ᱩᱱᱤ ᱡᱚᱠᱷᱚᱱ ᱢᱤᱫᱴᱮᱱ ᱦᱚᱲᱟᱜ ᱮ ᱟᱸᱡᱚᱢᱮᱫ ᱠᱟᱱ ᱛᱟᱭᱟ, ᱟᱢᱨᱮᱱ ᱯᱨᱚᱵᱷᱩᱭ ᱫᱷᱚᱨᱚᱢ ᱜᱮᱭᱟ, ᱟᱨ ᱡᱚᱛᱚ ᱞᱮᱠᱟᱱᱟᱜ ᱵᱷᱟᱹᱜᱤᱭᱟᱜ ᱩᱱᱤ ᱴᱷᱮᱱ ᱜᱮ ᱢᱮᱱᱟᱜᱼᱟ, ᱩᱱᱤ ᱨᱮ ᱡᱟᱦᱟᱱ ᱫᱳᱥ ᱵᱟᱹᱱᱩᱜ ᱛᱟᱭᱟ, ᱡᱟᱦᱟᱱ ᱫᱳᱥ ᱜᱮ ᱵᱟᱹᱱᱩᱜᱼᱟ, ᱛᱚᱵᱮ ᱪᱮᱫᱟᱜ ᱵᱟᱭ ᱟᱸᱡᱚᱢ ᱛᱟᱢᱟ? ᱩᱱᱤ ᱥᱚᱱᱚᱛ ᱜᱮᱭᱟ, ᱟᱨ ᱩᱱᱤ ᱜᱮ ᱟᱢᱮ ᱦᱚᱦᱚ ᱟᱠᱟᱫ ᱢᱮᱭᱟ᱾ ᱦᱟᱞᱮᱞᱩᱭᱟ᱾ ᱦᱚᱲ ᱫᱚ ᱵᱟᱠᱚ ᱠᱩᱞ ᱠᱟᱜ ᱢᱮᱭᱟ, ᱫᱩ ᱪᱟᱞᱟᱜ ᱢᱮ ᱦᱟᱸᱰᱮ, ᱫᱩ ᱪᱟᱞᱟᱜ ᱢᱮ ᱦᱟᱹᱱᱤ ᱴᱷᱮᱱ, ᱩᱱᱤ ᱤᱥᱚᱨ ᱥᱮᱵᱟ ᱟᱭ ᱢᱮ, ᱚᱱᱠᱟ ᱫᱚ ᱚᱠᱚᱭ ᱦᱚᱸ ᱵᱟᱠᱚ ᱠᱩᱞ ᱠᱟᱜ ᱯᱮᱭᱟ᱾ ᱦᱟᱞᱮᱞᱩᱭᱟ᱾ ᱫᱩ ᱩᱱᱤ ᱡᱤᱥᱩ ᱥᱮᱵᱟ ᱟᱭ ᱢᱮ, ᱥᱮ ᱩᱱᱤ ᱵᱟᱵᱟᱧ ᱪᱮᱫ ᱥᱮᱵᱟ ᱟᱭ ᱢᱮ, ᱚᱠᱚᱭ ᱦᱚᱸ ᱵᱟᱠᱚ ᱠᱩᱞ ᱠᱟᱜ ᱯᱮᱭᱟ᱾ ᱩᱱᱤ ᱜᱮ ᱟᱢᱮ ᱦᱚᱦᱚ ᱟᱠᱟᱫ ᱢᱮᱭᱟ, ᱟᱢᱨᱮᱱ ᱤᱥᱚᱨ, ᱤᱥᱥᱚᱨ ᱵᱟᱵᱟ ᱡᱩᱫᱤ ᱵᱟᱭ ᱦᱚᱦᱚ ᱠᱮᱢᱟ, ᱟᱢ ᱵᱟᱢ ᱥᱩᱨ ᱫᱟᱲᱮ ᱠᱚᱜᱼᱟ᱾ ᱡᱤᱥᱩᱭ ᱢᱮᱱ ᱠᱟᱫᱟ, ᱤᱥᱥᱚᱨ ᱵᱟᱵᱟ ᱵᱮᱜᱚᱨ ᱛᱮ ᱚᱠᱚᱭᱴᱟᱜ ᱦᱚᱸ ᱤᱧ ᱴᱷᱮᱱ ᱵᱟᱠᱚ ᱥᱩᱨ ᱫᱟᱲᱮᱭᱟᱜᱼᱟ᱾ ᱤᱥᱥᱚᱨ ᱵᱟᱵᱟ ᱩᱱᱠᱩᱣᱟᱜ ᱢᱚᱱ ᱨᱮ ᱱᱚᱣᱟ ᱠᱟᱛᱷᱟ ᱵᱟᱭ ᱮᱢ ᱞᱮᱠᱷᱟᱡ ᱡᱮ ᱱᱩᱭ ᱦᱚᱲ ᱯᱨᱚᱵᱷᱩ ᱴᱷᱮᱱᱮ ᱥᱩᱨᱩᱜᱼᱟ, ᱡᱤᱥᱩ ᱴᱷᱮᱱᱮ ᱥᱩᱨᱩᱜᱼᱟ, ᱵᱟᱠᱚ ᱥᱩᱨ ᱫᱟᱲᱮᱭᱟᱜᱼᱟ᱾ ᱟᱨ ᱛᱮᱦᱮᱧ ᱟᱢ ᱟᱨ ᱤᱧ, ᱟᱵᱚ ᱚᱠᱚᱭ ᱠᱚ ᱛᱮᱦᱮᱧ ᱵᱚᱱ ᱥᱩᱨ ᱠᱟᱱ ᱯᱨᱚᱵᱷᱩ ᱴᱷᱮᱱ, ᱱᱚᱣᱟ ᱫᱚ ᱵᱟᱵᱟ ᱥᱮᱫ ᱠᱷᱚᱡ ᱠᱟᱱᱟ ᱵᱚᱱ᱾ ᱩᱱᱤ ᱵᱟᱪᱷᱟᱣ ᱟᱠᱟᱫ ᱵᱚᱱᱟ, ᱩᱱᱤ ᱦᱚᱦᱚ ᱟᱠᱟᱫ ᱵᱚᱱᱟ᱾ ᱟᱨ ᱩᱱᱤ ᱟᱡ ᱮ ᱦᱚᱦᱚ ᱟᱠᱟᱫ ᱵᱚᱱ ᱠᱷᱟᱱ, ᱛᱚᱵᱮ ᱟᱢᱟᱜ ᱟᱨ ᱤᱧᱟᱹᱜ ᱟᱲᱟᱝ ᱪᱮᱫᱟᱜ ᱵᱟᱭ ᱟᱸᱡᱚᱢᱟ? ᱟᱸᱡᱚᱢ ᱛᱟᱞᱟᱝᱟ᱾ ᱟᱞᱟᱝᱟᱜ ᱠᱚᱭ ᱡᱚᱝ ᱮ ᱟᱸᱡᱚᱢᱟ, ᱟᱵᱚᱣᱟᱜ ᱠᱚᱭ ᱡᱚᱝ ᱮ ᱟᱸᱡᱚᱢᱟ᱾ ᱩᱱᱤ ᱥᱚᱢᱚᱭ, ᱚᱱᱟᱭ ᱥᱚᱵ ᱥᱚᱢᱚᱭ ᱚᱱᱟ ᱞᱩᱛᱩᱨ ᱨᱮ ᱚᱰᱟᱣ ᱠᱟᱛᱟᱭ ᱠᱟᱱᱟ᱾ ᱟᱢ ᱛᱤᱱ ᱨᱮᱢ ᱛᱟᱦᱮᱱ ᱠᱟᱱᱟ, ᱚᱸᱰᱮ ᱟᱢᱨᱮᱱ ᱯᱨᱚᱵᱷᱩᱭ ᱛᱟᱦᱮᱱ ᱠᱟᱱᱟ, ᱟᱨ ᱩᱱᱤ ᱟᱢᱟᱜ ᱮ ᱟᱸᱡᱚᱢᱮᱫ ᱠᱟᱱ ᱛᱟᱢᱟ᱾ ᱟᱢᱮᱱ᱾ ᱟᱢᱟᱜ ᱮ ᱟᱸᱡᱚᱢᱮᱫ ᱠᱟᱱ ᱛᱟᱢᱟ᱾ ᱟᱨ ᱢᱤᱫᱴᱮᱡ ᱯᱟᱴ ᱵᱚᱱ ᱯᱟᱲᱦᱟᱣᱟ, ᱤᱱᱟᱹ ᱛᱟᱭᱚᱢ ᱵᱚᱱ ᱠᱚᱭ ᱡᱚᱝᱟ᱾ ᱢᱟᱨᱠ ᱚᱞ ᱠᱟᱜ ᱵᱷᱟᱹᱜᱤ ᱥᱚᱢᱵᱟᱫ 11 ᱦᱟᱹᱴᱤᱧ, ᱚᱱᱟ ᱨᱮ 24, 25 ᱟᱨ 26 ᱵᱚᱱ ᱯᱟᱲᱦᱟᱣᱟ᱾ ᱟᱵᱚ ᱡᱚᱛᱚ ᱦᱚᱲ ᱵᱚᱱ ᱟᱸᱡᱚᱢ ᱠᱟᱜᱼᱟ ᱥᱮ ᱵᱚᱱ ᱵᱟᱰᱟᱭ ᱜᱮᱭᱟ ᱱᱚᱣᱟ ᱯᱟᱴ, ᱢᱮᱱᱠᱷᱟᱱ ᱟᱨ ᱢᱤᱫ ᱫᱚᱢ ᱵᱚᱱ ᱯᱟᱲᱦᱟᱣᱟ᱾ ᱵᱟᱭᱵᱮᱞ ᱮ ᱢᱮᱱᱮᱫ ᱠᱟᱱᱟ, ᱡᱟᱦᱟᱱᱟᱜ ᱜᱮ ᱟᱯᱮ ᱠᱚᱭ ᱡᱚᱝᱮᱫ ᱠᱟᱱ ᱯᱮ ᱟᱨ ᱯᱮ ᱠᱷᱚᱡᱮᱫ ᱠᱟᱱ, ᱱᱚᱣᱟ ᱯᱟᱹᱛᱭᱟᱹᱜ ᱯᱮ, ᱚᱱᱟ ᱫᱚ ᱟᱯᱮ ᱯᱮ ᱧᱟᱢ ᱟᱠᱟᱫᱟ ᱟᱨ ᱟᱯᱮ ᱞᱟᱹᱜᱤᱫ ᱚᱱᱠᱟ ᱜᱮ ᱦᱩᱭᱩᱜᱼᱟ᱾ ᱯᱟᱹᱦᱤᱞ ᱨᱮ ᱯᱟᱹᱛᱭᱟᱹᱣ ᱡᱟᱹᱨᱩᱲᱟ ᱡᱮ ᱟᱞᱮ ᱫᱚ ᱱᱚᱣᱟ ᱞᱮ ᱧᱟᱢ ᱟᱠᱟᱫᱟ, ᱟᱨ ᱫᱚᱥᱟᱨᱟᱜ ᱫᱚ ᱠᱟᱱᱟ ᱚᱱᱠᱟ ᱜᱮ ᱦᱩᱭᱩᱜᱼᱟ᱾ ᱯᱨᱚᱵᱷᱩᱭ ᱟᱸᱡᱚᱢ ᱠᱮᱫ ᱛᱤᱧᱟ ᱤᱧᱟᱹᱜ ᱠᱚᱭ ᱡᱚᱝ, ᱚᱱᱟᱛᱮ ᱟᱢᱤᱧ ᱥᱟᱨᱦᱟᱣᱮᱫ ᱢᱮ ᱠᱟᱱᱟ ᱵᱟᱵᱟ, ᱟᱨ ᱚᱱᱠᱟ ᱜᱮᱢ ᱠᱟᱹᱢᱤᱭᱮᱫ ᱠᱟᱱᱟ᱾ ᱦᱟᱞᱮᱞᱩᱭᱟ᱾ ᱱᱚᱣᱟ ᱫᱚ ᱯᱟᱹᱛᱭᱟᱹᱣ ᱠᱟᱱᱟ᱾ ᱦᱩᱭ ᱫᱟᱲᱮᱭᱟᱜᱼᱟ ᱛᱮᱦᱮᱧ ᱱᱤᱛ ᱦᱟᱹᱵᱤᱡ ᱚᱱᱟ ᱵᱟᱝ ᱦᱩᱭ ᱠᱟᱱᱟ, ᱦᱩᱭ ᱫᱟᱲᱮᱭᱟᱜᱼᱟ ᱚᱱᱠᱟ ᱵᱟᱝ ᱧᱮᱞᱚᱜᱚᱜ ᱠᱟᱱᱟ, ᱢᱮᱱᱠᱷᱟᱱ ᱱᱚᱣᱟ ᱟᱢ ᱯᱟᱹᱛᱭᱟᱹᱣ ᱡᱟᱹᱨᱩᱲ ᱛᱟᱢᱟ᱾ ᱟᱨ ᱱᱤᱛᱚᱝ ᱞᱟᱛᱟᱨ ᱥᱮᱫ ᱢᱮᱱᱮᱫ ᱠᱟᱱᱟ, ᱡᱟᱵ ᱠᱟᱵᱷᱤ ᱛᱩᱢ ᱠᱷᱟᱲᱮ ᱦᱩᱭᱮ ᱯᱨᱟᱨᱛᱷᱱᱟ ᱠᱟᱨᱛᱮ ᱦᱳ, ᱡᱟᱦᱟᱸ ᱛᱤ ᱨᱮᱜᱮ ᱟᱢᱮᱢ ᱠᱚᱭ ᱡᱚᱝᱮᱫ ᱠᱟᱱ, ᱭᱚᱫᱤ ᱛᱩᱢᱦᱟᱨᱟ ᱢᱚᱱ ᱢᱮ ᱠᱤᱥᱤ ᱠᱮ ᱯᱨᱚᱛᱤ ᱠᱩᱪ ᱵᱤᱨᱳᱫᱷ ᱦᱳ, ᱛᱚ ᱪᱷᱟᱢᱟ ᱠᱟᱨᱳ᱾ ᱟᱢᱟᱜ ᱢᱚᱱ ᱨᱮ ᱡᱟᱦᱟᱸᱭᱟᱜ ᱞᱟᱹᱜᱤᱫ ᱜᱮ ᱡᱟᱦᱟᱸᱭ ᱵᱤᱨᱳᱫᱷ ᱢᱮᱱᱟᱜ ᱛᱟᱢ ᱠᱷᱟᱱ, ᱩᱱᱤ ᱫᱚ ᱟᱢ ᱤᱠᱟᱹ ᱠᱟᱭ ᱢᱮ᱾ ᱠᱚᱭ ᱡᱚᱝ, ᱱᱚᱣᱟ ᱟᱢᱮ ᱟᱴᱠᱟᱣ ᱫᱟᱲᱮᱣᱟᱛᱟᱢᱟ᱾ ᱵᱤᱨᱳᱫᱷ ᱟᱢᱮ ᱟᱴᱠᱟᱣ ᱫᱟᱲᱮᱣᱟᱛᱟᱢᱟ᱾ ᱢᱮᱱᱠᱷᱟᱱ ᱵᱟᱭᱵᱮᱞ ᱮ ᱢᱮᱱᱮᱫ ᱠᱟᱱᱟ, ᱩᱱᱤ ᱟᱢ ᱤᱠᱟᱹ ᱠᱟᱭ ᱢᱮ᱾ ᱞᱟᱦᱟ ᱥᱮᱫ ᱪᱮᱫ ᱮ ᱢᱮᱱᱮᱫ ᱠᱟᱱᱟ? ᱤᱥᱞᱤᱭᱮ ᱠᱤ ᱛᱩᱢᱦᱟᱨᱟ ᱥᱣᱚᱨᱜᱤᱭᱚ ᱯᱤᱛᱟ ᱵᱷᱤ ᱛᱩᱢᱦᱟᱨᱮ ᱚᱯᱨᱟᱫᱷ ᱪᱷᱟᱢᱟ ᱠᱟᱨᱮ᱾ ᱱᱚᱣᱟ ᱤᱭᱟᱹᱛᱮ ᱡᱮᱢᱚᱱ ᱟᱢᱨᱮᱱ ᱵᱟᱵᱟ ᱚᱠᱚᱭ ᱫᱚ ᱥᱮᱨᱢᱟ ᱨᱮ ᱢᱮᱱᱟᱭ, ᱩᱱᱤ ᱦᱚᱸ ᱟᱢᱮ ᱤᱠᱟᱹ ᱠᱟᱢ᱾ ᱡᱩᱫᱤ ᱟᱢ ᱵᱟᱢ ᱤᱠᱟᱹ ᱠᱟᱭᱟ, ᱛᱚᱵᱮ ᱟᱢᱨᱮᱱ ᱵᱟᱵᱟ ᱚᱠᱚᱭ ᱫᱚ ᱥᱮᱨᱢᱟ ᱨᱮ ᱢᱮᱱᱟᱭ, ᱩᱱᱤ ᱦᱚᱸ ᱟᱢ ᱵᱟᱭ ᱤᱠᱟᱹ ᱢᱮᱭᱟ᱾ ᱵᱟᱭᱵᱮᱞ ᱥᱟᱯᱷᱟ ᱥᱟᱹᱯᱷᱤ ᱟᱵᱚᱭᱮ ᱪᱮᱫ ᱟᱵᱚᱱ ᱠᱟᱱᱟ᱾ ᱦᱩᱭ ᱫᱟᱲᱮᱭᱟᱜᱼᱟ ᱩᱱᱤ ᱵᱟᱭ ᱦᱤᱡᱩᱜᱼᱟ ᱟᱢ ᱴᱷᱮᱱ ᱤᱠᱟᱹ ᱠᱚᱭ ᱡᱚᱝ ᱞᱟᱹᱜᱤᱫ, ᱦᱩᱭ ᱫᱟᱲᱮᱭᱟᱜᱼᱟ ᱩᱱᱤ ᱟᱢ ᱴᱷᱮᱱ ᱵᱟᱭ ᱥᱩᱨᱩᱜ ᱠᱟᱱᱟ, ᱞᱟᱡᱟᱜ ᱠᱟᱱᱟᱭ, ᱢᱮᱱᱠᱷᱟᱱ ᱟᱢ ᱥᱮᱫ ᱠᱷᱚᱱ ᱫᱚ ᱱᱚᱣᱟ ᱠᱷᱟᱞᱟᱥ ᱩᱛᱟᱹᱨ ᱠᱟᱜ ᱢᱮ, ᱵᱮᱴᱟ, ᱤᱧ ᱥᱮᱫ ᱠᱷᱚᱱ ᱫᱚ ᱟᱢ ᱫᱚᱢ ᱥᱟᱯᱷᱟ ᱜᱮᱭᱟ, ᱤᱧ ᱥᱮᱫ ᱠᱷᱚᱱ ᱫᱚ ᱚᱱᱠᱟ ᱜᱮ ᱟᱢ ᱞᱟᱹᱜᱤᱫ ᱫᱩᱣᱟᱹᱨ ᱡᱷᱤᱡ ᱜᱮᱭᱟ, ᱪᱮᱫ ᱞᱮᱠᱟ ᱞᱟᱦᱟᱛᱮ ᱛᱟᱦᱮᱸ ᱠᱟᱱᱟ᱾ ᱤᱧ ᱫᱚ ᱟᱢᱤᱧ ᱤᱠᱟᱹ ᱠᱟᱜ ᱢᱮᱭᱟ, ᱡᱟᱦᱟᱸ ᱛᱤᱱᱟᱹᱜ ᱢᱟᱨᱟᱝ ᱜᱮᱢ ᱜᱟᱹᱞᱛᱤ ᱞᱮᱫ, ᱢᱮᱱᱠᱷᱟᱱ ᱤᱧ ᱥᱮᱫ ᱠᱷᱚᱱ ᱫᱚ ᱟᱢ ᱞᱟᱹᱜᱤᱫ ᱤᱠᱟᱹ ᱜᱮ ᱢᱮᱱᱟᱜᱼᱟ᱾ ᱟᱢᱮᱱ᱾ ᱱᱚᱣᱟ ᱯᱟᱹᱛᱭᱟᱹᱣ ᱡᱟᱹᱨᱩᱲᱟ, ᱤᱧ ᱚᱠᱟᱧ ᱠᱚᱭ ᱡᱚᱝ ᱠᱟᱜ, ᱱᱚᱣᱟ ᱫᱚ ᱤᱧ ᱨᱮᱱ ᱯᱨᱚᱵᱷᱩᱭ ᱟᱸᱡᱚᱢ ᱟᱠᱟᱫᱟ ᱟᱨ ᱚᱱᱟ ᱨᱮᱭᱟᱜ ᱨᱚᱲ ᱨᱩᱣᱟᱹᱲ ᱯᱨᱚᱵᱷᱩᱭ ᱤᱢᱟᱹᱧᱟ᱾ ᱦᱟᱞᱮᱞᱩᱭᱟ᱾ ᱱᱚᱣᱟ ᱯᱟᱹᱛᱭᱟᱹᱣ ᱨᱮ ᱡᱟᱣᱜᱮ ᱠᱚᱭ ᱡᱚᱝ ᱨᱮ ᱡᱚᱲᱟᱣ ᱠᱷᱟᱡ ᱵᱚᱱ ᱛᱟᱦᱮᱱᱟ᱾ ᱫᱮᱞᱟ ᱡᱚᱛᱚ ᱦᱚᱲ ᱢᱮᱫ ᱵᱚᱱ ᱡᱟᱹᱯᱤᱫᱟ, ᱟᱵᱚᱣᱟᱜ ᱡᱤᱭᱚᱱ ᱠᱚ ᱯᱨᱚᱵᱷᱩ ᱴᱷᱮᱱ ᱵᱚᱱ ᱡᱤᱢᱟᱹᱭᱟ᱾